ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱜᱟᱯᱟᱞᱢᱟᱨᱟᱣ ᱨᱮᱱᱟᱜ ᱥᱟᱛᱟᱢ ᱫᱚ ᱦᱩᱭᱩᱜ ᱠᱟᱱᱟ ᱡᱚᱢ ᱡᱟᱹᱛᱤ᱾ ᱡᱚᱢ ᱡᱟᱹᱛᱤ ᱪᱮᱫ ᱠᱟᱱᱟ, ᱚᱠᱚᱭ ᱠᱚᱵᱚᱱ ᱡᱚᱢ ᱡᱟᱹᱛᱤ ᱠᱚᱣᱟ, ᱱᱚᱣᱟ ᱠᱚ ᱵᱟᱠᱷᱨᱟᱛᱮ ᱟᱨᱚ ᱟᱭᱢᱟ ᱨᱚᱠᱚᱢ ᱠᱩᱠᱞᱤ ᱠᱚ ᱢᱮᱱᱟᱜᱼᱟ ᱟᱵᱚᱣᱟᱜ ᱢᱚᱱᱮᱨᱮ, ᱥᱟᱱᱟᱢ ᱦᱚᱲᱟᱜ ᱢᱚᱱᱮ ᱨᱮᱜᱮ᱾ ᱱᱚᱣᱟ ᱠᱚ ᱤᱫᱤ ᱠᱟᱛᱮ ᱵᱚᱱ ᱜᱟᱞᱢᱟᱨᱟᱣᱟ᱾ ᱜᱟᱞᱚᱪᱤᱭᱟᱹ ᱞᱮᱠᱟᱛᱮ ᱢᱮᱱᱟᱭᱟ ᱢᱟᱱᱚᱛᱟᱱ ᱪᱚᱱᱰᱤᱪᱚᱨᱚᱱ ᱠᱤᱥᱠᱩ ᱜᱚᱢᱠᱮ᱾ ᱠᱤᱥᱠᱩ ᱜᱚᱢᱠᱮ, ᱥᱟᱹᱜᱩᱱ ᱫᱟᱨᱟᱢ ᱟᱨ ᱡᱚᱦᱟᱨ ᱜᱮ᱾ ᱡᱚᱦᱟᱨ ᱜᱚᱸᱥᱟᱭ ᱢᱟᱨᱟᱝ ᱵᱩᱨᱩ, ᱦᱮᱸ, ᱥᱟᱹᱜᱩᱱ ᱫᱟᱨᱟᱢ᱾ ᱢᱟ ᱮᱱᱠᱷᱟᱱ ᱞᱟᱹᱭ ᱛᱟᱵᱚᱱ ᱢᱮ, ᱡᱚᱢ ᱡᱟᱹᱛᱤ ᱫᱚ ᱚᱠᱟ ᱞᱮᱠᱟ ᱨᱮᱵᱚᱱ ᱡᱚᱢ ᱡᱟᱹᱛᱤᱭᱟ ᱟᱨ ᱡᱚᱢ ᱡᱟᱹᱛᱤ ᱜᱮ ᱵᱟᱝ ᱪᱮᱫ ᱠᱟᱱᱟ? ᱟᱵᱚ ᱦᱚᱲ ᱥᱚᱢᱟᱡᱽ ᱨᱮᱫᱚ ᱢᱟᱱᱮ ᱟᱹᱰᱤ ᱥᱮᱫᱟᱭ ᱠᱷᱚᱱ ᱜᱮ ᱯᱮ ᱨᱚᱠᱚᱢᱟᱜ ᱵᱟᱯᱞᱟ ᱢᱮᱱᱟᱜ ᱛᱟᱵᱚᱱᱟ᱾ ᱢᱤᱫᱴᱮᱱ ᱦᱩᱭᱩᱜ ᱠᱟᱱᱟ ᱰᱟᱺᱜᱩᱣᱟᱹ ᱵᱟᱯᱞᱟ, ᱢᱤᱫᱴᱮᱱ ᱦᱩᱭᱩᱜ ᱠᱟᱱᱟ ᱪᱷᱟᱹᱰᱣᱤ ᱵᱟᱯᱞᱟ, ᱟᱨ ᱢᱤᱫᱴᱮᱱ ᱦᱩᱭᱩᱜ ᱠᱟᱱᱟ ᱨᱟᱺᱰᱤ ᱵᱟᱯᱞᱟ᱾ ᱟᱫᱚ ᱱᱚᱣᱟ ᱡᱚᱢ ᱡᱟᱹᱛᱤ ᱡᱟᱦᱟᱸ ᱦᱮᱡ ᱦᱤᱡᱩᱜ ᱠᱟᱱ ᱛᱟᱵᱚᱱᱟ, ᱟᱵᱚ ᱥᱚᱢᱟᱡᱽ ᱨᱮ ᱡᱟᱦᱟᱸ ᱪᱚᱞ ᱢᱮᱱᱟᱜᱼᱟ, ᱚᱱᱟ ᱫᱚ ᱱᱚᱝᱠᱟ ᱞᱮᱠᱟ ᱡᱮ ᱢᱤᱫᱴᱟᱝ ᱠᱩᱲᱤ ᱦᱚᱯᱚᱱ ᱡᱩᱫᱤ ᱪᱷᱟᱹᱰᱣᱤᱭᱮᱱᱟᱭ, ᱠᱤᱝᱵᱟ ᱢᱤᱫᱴᱟᱝ ᱠᱩᱲᱤ ᱦᱚᱯᱚᱱᱮ ᱵᱷᱮᱜᱟᱨ ᱮᱱᱟ ᱥᱮ ᱨᱟᱺᱰᱤᱭᱮᱱᱟ, ᱟᱨ ᱩᱱᱤ ᱨᱮᱱ ᱡᱩᱫᱤ ᱢᱤᱫᱴᱟᱝ ᱜᱤᱫᱽᱨᱟᱹᱭ ᱛᱟᱦᱮᱱᱟ, ᱡᱟᱦᱟᱸᱭ ᱨᱮᱱ ᱜᱮ, ᱦᱚᱭᱛᱳ ᱪᱷᱟᱹᱰᱣᱤ ᱠᱟᱱᱟᱭ ᱡᱟᱦᱟᱸᱭ, ᱩᱱᱤ ᱨᱮᱱ ᱦᱚᱸᱭ ᱛᱟᱦᱮᱸ ᱫᱟᱲᱮᱭᱟᱜᱼᱟ, ᱵᱟᱝᱠᱷᱟᱱ ᱡᱟᱦᱟᱸᱭᱮ ᱵᱤᱡᱳᱲ ᱟᱠᱟᱱᱟ ᱥᱮ ᱨᱟᱺᱰᱤ ᱟᱠᱟᱱᱟ, ᱩᱱᱤ ᱨᱮᱱ ᱦᱚᱸ ᱜᱤᱫᱽᱨᱟᱹ ᱫᱚᱭ ᱛᱟᱦᱮᱸ ᱫᱟᱲᱮᱭᱟᱜᱼᱟ, ᱡᱟᱦᱟᱸᱭ ᱜᱮ ᱦᱩᱭᱮᱱ᱾ ᱛᱚ ᱩᱱᱤ ᱜᱤᱫᱽᱨᱟᱹ ᱡᱟᱦᱟᱸᱭ ᱨᱟᱺᱰᱤᱭᱮᱱᱟᱭ, ᱛᱚ ᱩᱱᱤ ᱨᱮᱱ ᱡᱟᱦᱟᱸᱭ ᱜᱤᱫᱽᱨᱟᱹ ᱡᱟᱦᱟᱸᱭ ᱵᱟᱵᱟᱣᱟᱜ ᱛᱤ ᱛᱮ ᱦᱩᱭ ᱞᱮᱱᱟ, ᱛᱚ ᱩᱱᱤ ᱵᱟᱵᱟ ᱡᱚᱠᱷᱚᱱ ᱵᱚᱸᱜᱟ ᱫᱤᱥᱚᱢ ᱮᱱ ᱠᱷᱟᱱ, ᱱᱩᱭ ᱠᱩᱲᱤ ᱦᱚᱯᱚᱱᱟᱜ ᱵᱟᱯᱞᱟ ᱫᱚ ᱦᱩᱭ ᱫᱟᱲᱮᱭᱟᱜᱼᱟ, ᱟᱵᱚ ᱥᱚᱢᱟᱡᱽ ᱱᱚᱣᱟᱭ ᱯᱟᱨᱢᱤᱴᱟ᱾ ᱚᱱᱟ ᱞᱮᱠᱟ ᱠᱟᱛᱮ ᱥᱮᱫᱟᱭ ᱨᱮ ᱱᱚᱝᱠᱟ ᱠᱚ ᱛᱚᱞ ᱫᱚᱦᱚ ᱟᱠᱟᱫ ᱛᱟᱵᱚᱱᱟ ᱡᱮ ᱡᱟᱦᱟᱸᱭ ᱠᱚ ᱯᱚᱱ ᱪᱮᱫ ᱞᱮᱠᱟ, ᱰᱟᱺᱜᱩᱣᱟᱹ ᱵᱟᱯᱞᱟ ᱨᱮᱫᱚ 3 ᱴᱟᱠᱟ ᱯᱚᱱ, ᱤᱧ ᱫᱚ ᱥᱟᱛ ᱥᱤᱠᱟᱹ ᱨᱮᱱᱟᱜ ᱠᱟᱛᱷᱟᱧ ᱞᱟᱹᱭᱫᱟ, ᱟᱨ ᱪᱷᱟᱹᱰᱣᱤ ᱵᱟᱯᱞᱟ ᱨᱮᱫᱚ 7 ᱴᱟᱠᱟ ᱥᱮ 7 ᱴᱟᱠᱟ, ᱟᱨ ᱨᱟᱺᱰᱤ ᱵᱟᱯᱞᱟ ᱨᱮᱫᱚ 9 ᱴᱟᱠᱟ ᱥᱮ 9 ᱴᱟᱠᱟ ᱯᱚᱱ ᱠᱚ ᱦᱟᱛᱟᱣᱟ᱾ ᱟᱫᱚ ᱡᱟᱦᱟᱸᱭ ᱜᱚᱜᱚ ᱦᱚᱲ ᱜᱮ ᱪᱷᱟᱹᱰᱣᱤ ᱟᱠᱟᱱ ᱦᱳᱠ, ᱨᱟᱺᱰᱤ ᱟᱠᱟᱱ ᱦᱳᱠ, ᱩᱱᱤ ᱨᱮᱱ ᱜᱤᱫᱽᱨᱟᱹ ᱢᱮᱱᱟᱭ ᱛᱟᱭᱟ, ᱠᱚᱲᱟ ᱜᱤᱫᱽᱨᱟᱹ ᱪᱟᱦᱮ ᱠᱩᱲᱤ ᱜᱤᱫᱽᱨᱟᱹ, ᱛᱚ ᱩᱱᱤ ᱠᱩᱲᱤ ᱜᱤᱫᱽᱨᱟᱹ, ᱜᱚᱜᱚ ᱦᱚᱲ ᱡᱩᱫᱤ ᱟᱨᱦᱚᱸ ᱫᱚᱥᱟᱨ ᱵᱟᱨ ᱛᱮ ᱡᱟᱦᱟᱸᱭ ᱴᱷᱮᱱᱮ ᱡᱟᱶᱟᱭ ᱨᱩᱣᱟᱹᱲᱚᱜᱼᱟ, ᱛᱚ ᱩᱱᱤ ᱫᱚ ᱜᱤᱫᱽᱨᱟᱹ ᱮᱸᱜᱟᱛ ᱥᱚᱢᱮᱛ ᱜᱮ ᱡᱟᱶᱟᱭᱚᱜ ᱠᱟᱱᱟ᱾ ᱟᱫᱚ ᱩᱱᱤ ᱜᱤᱫᱽᱨᱟᱹ ᱡᱚᱠᱷᱚᱱ ᱮᱴᱟᱜ ᱢᱤᱫᱴᱮᱱ, ᱟᱡ ᱵᱟᱵᱟ ᱢᱟ ᱵᱟᱹᱱᱩᱭ, ᱟᱫᱚ ᱮᱴᱟᱜ ᱢᱤᱫᱴᱮᱱ ᱵᱟᱵᱟ ᱴᱷᱮᱱ ᱡᱚᱠᱷᱚᱱᱮ ᱩᱪᱟᱹᱲᱚᱜ ᱠᱟᱱᱟ, ᱩᱱᱤ ᱵᱟᱵᱟ ᱜᱮ ᱱᱚᱣᱟ ᱡᱚᱢ ᱡᱟᱹᱛᱤ ᱛᱟᱞᱟᱛᱮ ᱡᱟᱹᱛᱤ ᱫᱚᱭ ᱦᱟᱹᱴᱤᱧᱮᱭᱟ᱾ ᱡᱩᱫᱤ ᱚᱱᱟ ᱯᱟᱹᱨᱤᱥ ᱨᱮᱱ ᱵᱟᱝ ᱮ ᱛᱟᱦᱮᱸ ᱠᱟᱱᱟ, ᱦᱳᱭᱛᱳ ᱢᱤᱫᱴᱟᱝ ᱠᱤᱥᱠᱩ ᱠᱩᱲᱤ ᱜᱤᱫᱽᱨᱟᱹ ᱪᱷᱟᱹᱰᱣᱤ ᱟᱠᱟᱱᱟᱭ, ᱞᱟᱦᱟ ᱫᱚᱭ ᱡᱟᱶᱟᱭ ᱞᱮᱱᱟ ᱦᱟᱸᱥᱫᱟ ᱠᱚᱴᱷᱮᱱ, ᱥᱮᱠᱚ ᱡᱟᱶᱟᱭ ᱞᱮᱫᱮᱭᱟ, ᱛᱟᱭᱚᱢ ᱛᱮ ᱡᱩᱫᱤ ᱟᱵᱟᱨ ᱢᱩᱨᱢᱩ ᱠᱚᱴᱷᱮᱱ ᱮ ᱡᱟᱶᱟᱭ ᱨᱩᱣᱟᱹᱲᱚᱜᱼᱟ, ᱛᱟᱦᱚᱞᱮ ᱠᱷᱟᱱ ᱢᱩᱨᱢᱩ ᱠᱚ ᱡᱚᱢ ᱡᱟᱹᱛᱤ ᱛᱟᱞᱟᱛᱮ ᱩᱱᱤ ᱢᱩᱨᱢᱩ ᱯᱟᱹᱨᱤᱥ ᱠᱚ ᱮᱢᱟᱭ ᱠᱟᱱ ᱛᱟᱦᱮᱸ ᱠᱟᱱᱟ᱾ ᱟᱨ ᱚᱱᱟ ᱯᱟᱹᱨᱤᱥ ᱜᱮ ᱩᱱᱤ ᱫᱚ ᱛᱟᱭᱚᱢ ᱫᱟᱨᱟᱢ ᱫᱤᱱ ᱨᱮᱫᱚᱭ ᱚᱞᱚᱜ ᱠᱟᱱ ᱛᱟᱦᱮᱸ ᱠᱟᱱᱟ᱾ ᱟᱫᱚ ᱱᱚᱜᱼᱚᱭ ᱡᱮ ᱟᱵᱚᱣᱟᱜ ᱥᱚᱢᱟᱡᱽ ᱨᱮ ᱡᱚᱢ ᱡᱟᱹᱛᱤ ᱡᱟᱦᱟᱸ, ᱱᱚᱣᱟ ᱡᱚᱢ ᱡᱟᱹᱛᱤ ᱫᱚ ᱱᱚᱜᱼᱚ ᱱᱚᱝᱠᱟ ᱠᱟᱛᱮ ᱜᱮ ᱦᱮᱡ ᱞᱮᱱᱟ ᱟᱵᱚ ᱥᱚᱢᱟᱡᱽ ᱨᱮᱫᱚ, ᱥᱮ ᱱᱤᱛ ᱦᱚᱸ ᱢᱮᱱᱟᱜ ᱟᱠᱟᱫ ᱛᱟᱵᱚᱱᱟ᱾ ᱟᱫᱚ ᱱᱤᱛᱚᱜ ᱡᱟᱦᱟᱸ ᱡᱚᱢ ᱡᱟᱹᱛᱤ, ᱱᱮᱛᱟᱨᱟᱜ ᱴᱨᱮᱱᱰ ᱡᱟᱦᱟᱸ ᱧᱮᱞᱚᱜ ᱠᱟᱱᱟ, ᱱᱮᱛᱟᱨᱟᱜ ᱡᱚᱢ ᱡᱟᱹᱛᱤ ᱨᱮᱫᱚ ᱡᱮ ᱢᱤᱫᱴᱟᱝ ᱡᱟᱦᱟᱸᱭ ᱮᱴᱟᱜ ᱡᱟᱹᱛᱤ ᱨᱮᱱ ᱠᱩᱲᱤ ᱜᱤᱫᱽᱨᱟᱹ ᱠᱚᱠᱚ ᱟᱹᱜᱩᱭᱮᱫ ᱠᱚᱣᱟ ᱟᱨ ᱩᱱᱤ ᱡᱚᱢ ᱡᱟᱹᱛᱤ ᱛᱟᱞᱟᱛᱮ ᱡᱟᱹᱛᱤ ᱨᱮᱠᱚ ᱨᱟᱠᱟᱵ᱾ ᱢᱮᱱᱠᱷᱟᱱ ᱟᱵᱚ ᱥᱚᱢᱟᱡᱽ ᱨᱮᱫᱚ ᱱᱚᱣᱟ ᱯᱨᱚᱛᱷᱟ ᱫᱚ ᱵᱟᱹᱱᱩᱜᱼᱟ ᱟᱨ ᱵᱟᱝ ᱠᱟᱱᱟ ᱟᱵᱚᱣᱟᱜ ᱫᱚ᱾ ᱢᱟᱱᱮ ᱮᱴᱟᱜ ᱡᱟᱹᱛᱤ ᱢᱮᱱᱛᱮ ᱥᱟᱱᱛᱟᱲ ᱡᱟᱹᱛᱤ ᱵᱟᱫ ᱠᱟᱛᱮ ᱨᱮᱱᱟᱜ ᱠᱟᱛᱷᱟᱢ ᱞᱟᱹᱭᱫᱟ᱾ ᱦᱮᱸ, ᱥᱟᱱᱛᱟᱲ ᱡᱟᱹᱛᱤ ᱵᱟᱫ ᱠᱟᱛᱮ ᱢᱤᱫᱴᱮᱱ ᱥᱟᱱᱛᱟᱲ ᱠᱚᱲᱟ ᱜᱤᱫᱽᱨᱟᱹ ᱡᱩᱫᱤ ᱮᱴᱟᱜ ᱡᱟᱹᱛᱤ ᱨᱮᱱ ᱠᱩᱲᱤ ᱜᱤᱫᱽᱨᱟᱹᱭ ᱟᱹᱜᱩ ᱠᱮᱫᱮᱭᱟ ᱟᱨ ᱩᱱᱤ ᱠᱩᱲᱤ ᱜᱤᱫᱽᱨᱟᱹ ᱱᱮᱛᱟᱨ ᱫᱚ ᱡᱚᱢ ᱡᱟᱹᱛᱤ ᱛᱟᱞᱟ ᱛᱮᱠᱚ ᱡᱟᱹᱛᱤ ᱨᱮᱠᱚ ᱨᱟᱠᱟᱵ᱾ ᱠᱩᱠᱞᱤ ᱫᱚ ᱱᱚᱰᱮ ᱨᱟᱠᱟᱵ ᱠᱟᱱᱟ, ᱡᱮᱢᱚᱱ ᱢᱤᱫᱴᱮᱱ ᱡᱟᱦᱟᱸᱭ ᱪᱷᱟᱹᱰᱣᱤ ᱠᱩᱲᱤ ᱜᱤᱫᱽᱨᱟᱹ ᱠᱟᱛᱷᱟᱧ ᱞᱟᱹᱭ ᱞᱮᱫᱟ ᱡᱮ ᱩᱱᱤ ᱟᱵᱟᱨᱮ ᱡᱟᱶᱟᱭ ᱨᱩᱣᱟᱹᱲ ᱮᱱᱟ, ᱡᱚᱠᱷᱚᱱ ᱜᱤᱫᱽᱨᱟᱹᱭ ᱦᱩᱭ ᱟᱠᱟᱱ ᱛᱟᱭᱟ, ᱩᱱᱤ ᱫᱚ ᱠᱤᱱᱛᱩ ᱱᱤᱢ ᱫᱟᱜ ᱢᱟᱹᱰᱤ ᱦᱩᱭ ᱠᱟᱱ ᱛᱟᱭᱟ, ᱩᱱᱤᱭᱟᱜ ᱫᱚ ᱠᱤᱱᱛᱩ ᱪᱷᱩᱛ ᱯᱷᱮᱲᱟᱣ ᱦᱩᱭ ᱠᱟᱱ ᱛᱟᱭᱟ᱾ ᱢᱮᱱᱠᱷᱟᱱ ᱡᱟᱦᱟᱸᱭ ᱠᱩᱲᱤ ᱜᱤᱫᱽᱨᱟᱹ ᱛᱮᱦᱮᱧ ᱢᱟᱱᱮ ᱮᱴᱟᱜ ᱡᱟᱹᱛᱤ ᱨᱮᱱ ᱠᱩᱲᱤ ᱜᱤᱫᱽᱨᱟᱹ ᱟᱹᱜᱩ ᱠᱟᱛᱮ ᱡᱚᱢ ᱡᱟᱹᱛᱤ ᱨᱮᱵᱚᱱ ᱨᱟᱠᱟᱵᱮ ᱠᱟᱱᱟ, ᱩᱱᱤ ᱠᱩᱲᱤ ᱜᱤᱫᱽᱨᱟᱹ ᱫᱚ ᱠᱤᱱᱛᱩ ᱱᱤᱢ ᱫᱟᱜ ᱢᱟᱹᱰᱤ ᱦᱚᱸ ᱵᱟᱝ ᱦᱩᱭ ᱠᱟᱱᱟ ᱟᱨ ᱪᱷᱩᱛ ᱯᱷᱮᱲᱟᱣ ᱦᱚᱸ ᱵᱟᱝ ᱦᱩᱭ ᱠᱟᱱᱟ᱾ ᱟᱫᱚ ᱚᱠᱟ ᱞᱮᱠᱟ ᱠᱟᱛᱮ ᱠᱚ ᱡᱚᱢ ᱡᱟᱹᱛᱤᱭᱮᱫ ᱠᱚᱣᱟ, ᱱᱚᱣᱟ ᱫᱚ ᱤᱧᱟᱹᱜ ᱵᱟᱲᱟᱭ ᱵᱟᱹᱱᱩᱜᱼᱟ, ᱥᱮ ᱥᱚᱢᱟᱡᱽ ᱵᱟᱭ ᱯᱟᱨᱢᱤᱴᱟ, ᱱᱚᱝᱠᱟ ᱜᱮ ᱤᱧᱟᱹᱜ ᱵᱟᱲᱟᱭ ᱨᱮᱫᱚ᱾ ᱟᱫᱚ ᱡᱚᱢ ᱡᱟᱹᱛᱤ ᱫᱚ ᱚᱠᱟ? ᱮᱠᱪᱩᱭᱮᱞ ᱡᱚᱢ ᱡᱟᱹᱛᱤ ᱫᱚ ᱱᱚᱣᱟ ᱦᱩᱭᱩᱜᱼᱟ, ᱡᱟᱹᱛᱤ ᱡᱟᱹᱛᱤ ᱛᱟᱞᱟᱨᱮ ᱡᱚᱢ ᱡᱟᱹᱛᱤ᱾ ᱡᱟᱹᱛᱤ ᱡᱟᱹᱛᱤ ᱛᱟᱞᱟᱨᱮ ᱡᱚᱢ ᱡᱟᱹᱛᱤ, ᱡᱟᱹᱛᱤ ᱵᱟᱦᱮᱨ ᱨᱮᱫᱚ ᱡᱚᱢ ᱡᱟᱹᱛᱤ ᱫᱚ ᱵᱟᱝ ᱦᱩᱭᱩᱜᱼᱟ᱾ ᱟᱫᱚ ᱢᱚᱱᱮ ᱠᱟᱜ ᱢᱮ ᱢᱤᱫᱴᱟᱝ ᱠᱩᱲᱤ ᱜᱤᱫᱽᱨᱟᱹ ᱡᱚᱠᱷᱚᱱ ᱟᱵᱚ ᱡᱟᱹᱛᱤ ᱨᱮᱱ ᱩᱱᱤ ᱮᱴᱟᱜ ᱡᱟᱹᱛᱤ ᱨᱮ ᱟᱨᱦᱚᱸ ᱪᱷᱟᱹᱰᱣᱤ ᱠᱟᱛᱮ ᱮ ᱡᱟᱶᱟᱭ, ᱟᱵᱚ ᱡᱟᱹᱛᱤ ᱨᱮᱜᱮ ᱢᱟᱱᱮ ᱮᱴᱟᱜ ᱯᱟᱹᱨᱤᱥ ᱴᱷᱮᱱ ᱮ ᱡᱟᱶᱟᱭ ᱨᱩᱣᱟᱹᱲ ᱠᱟᱱᱟ, ᱩᱱ ᱛᱮᱫᱚ ᱟᱵᱟᱨ ᱩᱱᱤ ᱫᱚ ᱠᱤᱱᱛᱩ ᱧᱮᱞᱚᱜᱼᱟ ᱡᱟᱦᱟᱸ ᱠᱚ ᱡᱮ ᱵᱚᱸᱜᱟ ᱦᱟᱺᱰᱤ ᱵᱟᱠᱚ ᱫᱚᱦᱚ ᱦᱚᱪᱚᱣᱟᱭᱟ, ᱥᱮ ᱵᱚᱸᱜᱟ ᱚᱲᱟᱜ ᱵᱟᱠᱚ ᱜᱮᱡ ᱜᱩᱨᱤᱡ ᱦᱚᱪᱚᱣᱟᱭᱟ, ᱥᱮ ᱵᱚᱸᱜᱟ ᱥᱳᱲᱮ ᱵᱟᱠᱚ ᱡᱚᱢ ᱦᱚᱪᱚᱣᱟᱭᱟ, ᱥᱮ ᱚᱱᱠᱟᱱᱟᱜ ᱡᱟᱦᱟᱸ ᱥᱟᱹᱜᱩᱱ ᱠᱟᱹᱢᱤ ᱠᱚᱨᱮ ᱫᱚ ᱩᱱᱤ ᱫᱚ ᱵᱟᱝᱠᱚ ᱥᱩᱨ ᱦᱚᱪᱚᱣᱟᱭᱟ᱾ ᱢᱮᱱᱠᱷᱟᱱ ᱠᱩᱠᱞᱤ ᱨᱟᱠᱟᱵᱚᱜ ᱠᱟᱱᱟ, ᱡᱟᱦᱟᱸᱭ ᱠᱚ ᱛᱮᱦᱮᱧ ᱪᱷᱟᱹᱛᱤᱠ ᱡᱟᱹᱛᱤ ᱨᱮᱱ ᱠᱚ ᱵᱟᱯᱞᱟ ᱟᱹᱜᱩᱭᱮᱫ ᱠᱚᱣᱟ, ᱟᱹᱜᱩ ᱠᱟᱛᱮ, ᱢᱟᱱᱮ ᱟᱠᱚᱛᱮ ᱟᱹᱜᱩ ᱠᱟᱛᱮ ᱠᱚ ᱡᱚᱢ ᱡᱟᱹᱛᱤ ᱛᱟᱞᱟ ᱨᱮᱠᱚ ᱨᱟᱠᱟᱵᱮᱫ ᱠᱚᱣᱟ, ᱱᱩᱠᱩ ᱫᱚ ᱵᱚᱸᱜᱟ ᱦᱟᱺᱰᱤ ᱫᱚᱦᱚ ᱥᱮ ᱱᱚᱣᱟ ᱵᱚᱸᱜᱟ ᱥᱳᱲᱮ ᱡᱚᱢ ᱥᱮ ᱵᱚᱸᱜᱟ ᱚᱲᱟᱜ ᱜᱮᱡ ᱜᱩᱨᱤᱡ ᱥᱮ ᱡᱟᱦᱟᱱᱟᱜ ᱚᱱᱠᱟ ᱥᱟᱹᱜᱩᱱ ᱠᱟᱹᱢᱤ ᱟᱨᱦᱚᱸ ᱵᱟᱯᱞᱟ ᱵᱤᱦᱟᱹ ᱠᱟᱹᱢᱤ ᱠᱚ ᱟᱵᱚᱣᱟᱜ ᱢᱮᱱᱟᱜᱼᱟ ᱱᱚᱝᱠᱟᱱᱟᱜ, ᱱᱚᱣᱟ ᱠᱟᱹᱢᱤ ᱨᱮ ᱪᱤᱠᱟ ᱠᱟᱛᱮ ᱠᱚ ᱡᱚᱲᱟᱜ ᱠᱟᱱᱟ ᱱᱚᱣᱟ ᱫᱚ ᱵᱟᱲᱟᱭ ᱵᱟᱹᱱᱩᱜᱼᱟ᱾ ᱢᱮᱱᱠᱷᱟᱱ ᱴᱨᱮᱱᱰ ᱡᱟ ᱧᱮᱞᱚᱜ ᱠᱟᱱᱟ ᱟᱵᱚ ᱥᱚᱢᱟᱡᱽ ᱨᱮ, ᱟᱸᱡᱚᱢᱚᱜᱼᱟ ᱥᱮ ᱧᱮᱞ ᱵᱟᱲᱟᱜᱼᱟ, ᱯᱷᱮᱥᱵᱩᱠ, ᱤᱭᱩᱴᱤᱭᱩᱵ ᱠᱚᱨᱮ ᱧᱮᱞᱚᱜ ᱠᱟᱱᱟ ᱡᱮ ᱡᱚᱢ ᱡᱟᱹᱛᱤ ᱠᱮᱫᱮᱭᱟᱠᱚ ᱢᱤᱫᱴᱟᱝ ᱚᱢᱩᱠ ᱦᱚᱲ, ᱚᱢᱩᱠ ᱨᱮᱱ ᱠᱚᱲᱟ ᱜᱤᱫᱽᱨᱟᱹ ᱥᱮ ᱠᱚᱲᱟ ᱜᱤᱫᱽᱨᱟᱹ ᱢᱤᱫᱴᱟᱝ ᱫᱤᱠᱩ ᱠᱩᱲᱤ ᱜᱤᱫᱽᱨᱟᱹᱭ ᱟᱹᱜᱩ ᱠᱮᱫᱮᱭᱟ ᱟᱨ ᱠᱚ ᱡᱚᱢ ᱡᱟᱹᱛᱤ ᱠᱮᱫᱮᱭᱟ, ᱡᱟᱹᱛᱤ ᱛᱟᱞᱟ ᱨᱮᱠᱚ ᱨᱟᱠᱟᱵ᱾ ᱠᱩᱠᱞᱤ ᱫᱚ ᱦᱚᱸᱜᱼᱚ ᱱᱚᱰᱮ ᱡᱮ ᱢᱤᱫᱴᱟᱝ ᱠᱩᱲᱤ ᱜᱤᱫᱽᱨᱟᱹ ᱡᱟᱦᱟᱸᱭ ᱵᱟᱝ ᱱᱤᱢ ᱫᱟᱜ ᱢᱟᱹᱰᱤ ᱦᱩᱭ ᱠᱟᱱ ᱛᱟᱭᱟ, ᱵᱟᱝ ᱪᱷᱩᱛ ᱯᱷᱮᱲᱟᱣ ᱦᱩᱭ ᱠᱟᱱ ᱛᱟᱭᱟ, ᱩᱱᱤ ᱪᱤᱠᱟ ᱠᱟᱛᱮ ᱡᱟᱹᱛᱤ ᱛᱟᱞᱟ ᱨᱮ ᱨᱟᱠᱟᱵ? ᱟᱨ ᱡᱟᱹᱛᱤ ᱛᱟᱞᱟ ᱨᱮ ᱨᱟᱠᱟᱵ ᱠᱟᱛᱮ ᱟᱵᱚᱣᱟᱜ ᱫᱚ ᱟᱭᱢᱟ ᱨᱚᱠᱚᱢ ᱥᱟᱢᱟᱡᱤᱠ ᱠᱟᱹᱢᱤ ᱢᱮᱱᱟᱜᱼᱟ, ᱡᱮᱢᱚᱱ ᱦᱚᱭᱛᱳ ᱜᱚᱡ ᱜᱩᱨ ᱥᱚᱢᱚᱭ ᱥᱮ ᱵᱚᱸᱜᱟ ᱵᱩᱨᱩ ᱥᱚᱢᱚᱭ ᱥᱮ ᱟᱨᱦᱚᱸ ᱱᱚᱜᱼᱚ ᱱᱚᱝᱠᱟᱱᱟᱜ ᱡᱟᱦᱟᱱᱟᱜ ᱜᱮ, ᱢᱟᱱᱮ ᱥᱟᱢᱟᱡᱤᱠ ᱠᱟᱹᱢᱤ, ᱵᱤᱦᱟᱹ ᱵᱟᱯᱞᱟ ᱥᱚᱢᱚᱭ, ᱛᱚ ᱱᱚᱣᱟ ᱠᱚᱨᱮ ᱩᱱᱤᱭᱟᱜ ᱵᱷᱩᱢᱤᱠᱟ ᱪᱮᱫ ᱦᱩᱭᱩᱜ ᱛᱟᱭᱟ? ᱟᱵᱚ ᱢᱟ ᱡᱚᱠᱷᱚᱱ ᱦᱚᱭᱛᱳ ᱵᱤᱦᱟᱹ ᱵᱟᱯᱞᱟ ᱦᱩᱭᱩᱜᱼᱟ, ᱵᱟᱢᱲᱮ ᱡᱟᱦᱟᱸᱭ, ᱩᱱᱠᱩ ᱢᱟ ᱚᱱᱠᱟᱱ ᱠᱚ ᱜᱟᱱᱚᱜ ᱟᱠᱚ ᱥᱮ ᱵᱟᱝ, ᱢᱮᱱᱠᱷᱟᱱ ᱩᱱᱠᱩ ᱡᱚᱢ ᱡᱟᱹᱛᱤ ᱠᱟᱱᱟᱭ᱾ ᱠᱩᱲᱤ ᱜᱤᱫᱽᱨᱟᱹ ᱦᱚᱸ ᱚᱱᱠᱟ ᱜᱮ ᱟᱵᱚᱨᱮᱱ ᱛᱮᱦᱮᱧ ᱠᱚ ᱧᱮᱞᱚᱜ ᱠᱟᱱᱟ, ᱢᱟᱱᱮ ᱪᱷᱟᱹᱛᱤᱠ ᱡᱟᱹᱛᱤ ᱴᱷᱮᱱᱮ ᱡᱟᱶᱟᱭᱮᱱᱟ᱾ ᱛᱚ ᱡᱟᱶᱟᱭᱮᱱ ᱠᱷᱟᱱᱮ ᱩᱱᱤ ᱡᱟᱦᱟᱸᱭ ᱡᱟᱶᱟᱭᱚᱜ ᱠᱟᱱᱟᱭ, ᱩᱱᱤ ᱡᱟᱶᱟᱭ ᱫᱚ ᱵᱷᱤᱛᱟᱹᱨ ᱚᱲᱟᱜ ᱨᱮᱱᱟᱜ ᱥᱮ ᱵᱚᱸᱜᱟ ᱥᱳᱲᱮ ᱡᱚᱢ ᱥᱮ ᱵᱚᱸᱜᱟ ᱚᱲᱟᱜ ᱨᱮ ᱡᱟᱦᱟᱸ ᱠᱚ ᱠᱟᱹᱢᱤ ᱦᱩᱭᱩᱜᱼᱟ, ᱥᱮ ᱱᱚᱜᱼᱚ ᱱᱚᱣᱟ ᱵᱟᱢᱲᱮ ᱨᱮᱱᱟᱜ ᱠᱟᱹᱢᱤ ᱡᱟᱦᱟᱸ ᱠᱚ ᱢᱮᱱᱟᱜᱼᱟ ᱵᱤᱦᱟᱹ ᱵᱟᱯᱞᱟ ᱥᱚᱢᱚᱭ, ᱱᱚᱣᱟ ᱠᱚᱭ ᱧᱟᱢᱟ ᱥᱮ ᱵᱟᱝ? ᱱᱚᱜᱼᱚ ᱱᱚᱝᱠᱟᱱᱟᱜ ᱡᱮ ᱢᱤᱫᱴᱟᱝ ᱛᱚᱨᱠᱚ ᱵᱤᱛᱚᱨᱠᱚ ᱵᱤᱥᱚᱭ ᱨᱮ ᱛᱮᱦᱮᱧ ᱵᱚᱱ ᱵᱚᱞᱚᱜ ᱠᱟᱱᱟ, ᱥᱟᱢᱟᱡᱤᱠ ᱡᱟᱦᱟᱸ ᱨᱤᱞᱟᱹᱢᱟᱞᱟ ᱥᱚᱢᱟᱡᱽ ᱵᱮᱵᱚᱥᱛᱷᱟ ᱛᱟᱦᱮᱸ ᱠᱟᱱ, ᱱᱚᱣᱟ ᱥᱚᱢᱟᱡᱽ ᱵᱮᱵᱚᱥᱛᱷᱟ ᱵᱟᱦᱨᱮ ᱠᱟᱛᱮ ᱡᱟᱦᱟᱸ ᱵᱟᱝ ᱠᱟᱱᱟ, ᱚᱱᱟ ᱠᱟᱱᱟ ᱢᱮᱱ ᱠᱟᱛᱮ ᱵᱚᱱ ᱪᱟᱹᱞᱩᱭᱮᱫᱟ, ᱱᱚᱣᱟ ᱥᱚᱢᱟᱡᱽ ᱨᱮ ᱢᱤᱫᱴᱟᱝ ᱟᱹᱰᱤ ᱢᱟᱨᱟᱝ ᱵᱟᱹᱲᱤᱡ ᱚᱨᱥᱚᱝ ᱯᱟᱲᱟᱜ᱾ ᱟᱫᱚ ᱜᱚᱝᱠᱮ, ᱢᱤᱫ ᱵᱟᱨ ᱡᱟᱭᱜᱟ ᱨᱮ ᱱᱚᱝᱠᱟ ᱧᱮᱞᱚᱜ ᱠᱟᱱᱟ, ᱡᱟᱦᱟᱸ ᱟᱢᱮᱢ ᱞᱟᱹᱭ ᱠᱮᱫ ᱛᱟᱵᱚᱱᱟ, ᱮᱠᱫᱚᱢ ᱡᱟᱦᱟᱸᱭ ᱠᱚ ᱵᱤᱥᱮᱥ ᱠᱟᱭᱛᱮ ᱥᱮ ᱡᱟᱹᱥᱛᱤ ᱠᱟᱭᱛᱮ ᱧᱮᱞᱚᱜ ᱠᱟᱱᱟ ᱡᱮ ᱪᱟᱹᱠᱨᱤ ᱵᱟᱹᱠᱨᱤ ᱚᱲᱟᱜ ᱨᱮᱱ ᱦᱚᱲ ᱜᱮ, ᱡᱟᱦᱟᱸᱭ ᱥᱮ ᱚᱱᱠᱟᱱ ᱥᱚᱢᱵᱷᱨᱟᱱᱛᱚ ᱦᱚᱲ ᱠᱟᱱᱟ ᱠᱚ, ᱴᱟᱠᱟ ᱯᱚᱭᱥᱟ ᱛᱮ ᱠᱤᱥᱟᱹᱬ ᱜᱮᱭᱟ ᱠᱚ, ᱢᱟᱱᱮ ᱩᱱᱠᱩ ᱜᱮ ᱯᱨᱚᱵᱷᱟᱵᱽᱥᱟᱞᱤ ᱦᱚᱲᱟᱜ ᱠᱟᱛᱷᱟᱢ ᱞᱟᱹᱭ ᱮᱫᱟ᱾ ᱱᱩᱠᱩ ᱦᱚᱲ ᱜᱮᱠᱚ ᱫᱤᱠᱩ ᱨᱮᱱ ᱵᱟᱹᱦᱩ ᱠᱚ ᱟᱹᱜᱩᱭᱮᱫ ᱠᱚᱣᱟ, ᱢᱟᱱᱮ ᱫᱤᱠᱩ ᱠᱩᱲᱤ ᱜᱤᱫᱽᱨᱟᱹ, ᱟᱨ ᱥᱟᱶᱛᱮ ᱫᱤᱠᱩ ᱴᱷᱮᱱ ᱦᱚᱸᱠᱚ ᱡᱟᱶᱟᱭᱮᱫ ᱠᱚᱣᱟ᱾ ᱟᱫᱚ ᱱᱚᱜᱼᱚᱭ ᱡᱮ ᱡᱚᱢ ᱡᱟᱹᱛᱤ, ᱱᱚᱣᱟ ᱨᱮᱠᱚ ᱞᱟᱹᱭ ᱦᱚᱪᱚᱭᱮᱫᱟ ᱡᱮ ᱮᱴᱟᱜ ᱡᱟᱹᱛᱤ ᱨᱮᱱ ᱠᱟᱱ ᱦᱚᱛᱮᱡ ᱛᱮᱜᱮ ᱛᱚ ᱡᱚᱢ ᱡᱟᱹᱛᱤ, ᱱᱤᱡᱮᱨᱮᱱ ᱡᱟᱹᱛᱤ ᱨᱮᱱ ᱫᱚ ᱪᱮᱫ ᱛᱮᱢ ᱡᱚᱢ ᱡᱟᱹᱛᱤᱭᱮᱭᱟ? ᱢᱟᱱᱮ ᱮᱴᱟᱜ ᱡᱟᱹᱛᱤ, ᱵᱟᱝ, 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 ᱵᱟᱝ᱾ ᱱᱚᱜᱼᱚ ᱱᱚᱣᱟᱴᱟᱜ ᱠᱚᱱᱥᱮᱯᱴ ᱠᱟᱹᱴᱤᱡ ᱠᱞᱤᱭᱟᱨ ᱛᱟᱵᱚᱱ᱾ ᱟᱪᱪᱷᱟ, ᱠᱞᱤᱭᱟᱨ ᱟᱢ ᱠᱟᱹᱱᱟᱹᱧ᱾ ᱡᱩᱫᱤ ᱢᱚᱱᱮ ᱠᱟᱜ ᱢᱮ ᱛᱚᱨᱠᱚ ᱠᱷᱟᱹᱛᱤᱨ ᱛᱮᱜᱮᱧ ᱥᱟᱵ ᱮᱫᱟ ᱡᱮ ᱡᱚᱢ ᱡᱟᱹᱛᱤ ᱜᱟᱱᱚᱜᱼᱟ, ᱛᱟᱦᱞᱮ ᱜᱟᱯᱟ ᱦᱤᱞᱳᱜ ᱱᱚᱣᱟ ᱠᱚᱨᱮ ᱡᱟᱦᱟᱸ ᱛᱤᱱᱟᱹᱜ ᱠᱩᱲᱤ ᱜᱤᱫᱽᱨᱟᱹ ᱢᱮᱱᱟᱜ ᱠᱚᱣᱟ, ᱛᱟᱦᱞᱮ ᱤᱧ ᱩᱱᱤᱧ ᱠᱤᱢᱤᱱ ᱠᱮᱫᱮᱭᱟ ᱟᱨ ᱵᱟᱹᱧ ᱠᱤᱢᱤᱱ ᱠᱮᱫᱮᱭᱟ᱾ ᱤᱧ ᱡᱩᱫᱤ ᱢᱚᱱᱮ ᱦᱩᱭᱮᱱ ᱛᱤᱧᱟᱹ, ᱤᱧ ᱱᱚᱣᱟ ᱠᱚᱨᱮᱱ ᱡᱟᱦᱟᱸ ᱛᱤᱱᱟᱹᱜ ᱫᱤᱠᱩ ᱠᱩᱲᱤ ᱜᱤᱫᱽᱨᱟᱹ ᱢᱮᱱᱟᱜ ᱠᱚᱣᱟ, ᱢᱚᱬᱮ ᱜᱚᱴᱮᱡ, ᱛᱩᱨᱩᱭ ᱜᱚᱴᱮᱡ, 10ᱴᱤ, 20ᱴᱤ, ᱱᱩᱠᱩ ᱡᱚᱢ ᱡᱟᱹᱛᱤ ᱛᱟᱞᱟᱛᱮ ᱥᱟᱱᱛᱟᱲ ᱡᱟᱹᱛᱤ ᱨᱤᱧ ᱨᱟᱠᱟᱵ ᱮᱭᱟ᱾ ᱱᱚᱣᱟ ᱠᱤᱧ ᱨᱟᱠᱟᱵ ᱫᱟᱲᱮᱭᱟᱭᱟ? ᱡᱟᱦᱟᱸ ᱴᱷᱮᱱ ᱠᱤᱢᱤᱱ ᱠᱟᱱ, ᱚᱸᱰᱮ ᱫᱚ ᱤᱧ ᱨᱟᱠᱟᱵ ᱫᱟᱲᱮᱭᱟᱭᱟ᱾ ᱢᱮᱱᱠᱷᱟᱱ ᱡᱟᱦᱟᱸ ᱴᱷᱮᱱ ᱵᱟᱹᱧ ᱠᱤᱢᱤᱱ ᱠᱟᱱᱟ, ᱩᱱᱤ ᱫᱚᱧ ᱨᱟᱠᱟᱵ ᱫᱟᱲᱮᱭᱟᱭᱟ᱾ ᱯᱨᱚᱵᱞᱮᱢ ᱫᱚ ᱪᱮᱫ ᱢᱮᱱᱟᱜᱼᱟ? ᱱᱚᱰᱮ ᱫᱚ ᱛᱚ ᱚᱠᱟ ᱨᱮᱦᱚᱸ ᱵᱟᱫᱽᱫᱷᱚ ᱵᱟᱫᱷᱚᱠᱚᱛᱟ ᱵᱟᱹᱱᱩᱜᱼᱟ ᱡᱮ ᱩᱱᱤ ᱫᱚ ᱤᱧᱟᱹᱜ ᱚᱲᱟᱜ ᱨᱮ ᱠᱤᱢᱤᱱ ᱞᱮᱠᱟ ᱠᱟᱛᱮ ᱜᱮ ᱦᱤᱡᱩᱜ ᱦᱩᱭᱩᱜᱼᱟ᱾ ᱵᱤᱱᱟᱹ ᱠᱤᱢᱤᱱ ᱠᱟᱛᱮ ᱦᱚᱸᱛᱚᱧ ᱡᱚᱢ ᱡᱟᱹᱛᱤ ᱫᱟᱲᱮᱭᱟᱜᱼᱟ ᱮᱴᱟᱜ ᱡᱟᱹᱛᱤ ᱦᱚᱲ ᱫᱚ᱾ ᱟᱵᱚ ᱡᱟᱹᱛᱤ ᱨᱮᱫᱚ ᱪᱮᱫ ᱞᱮᱠᱟᱭ ᱯᱟᱨᱢᱤᱴᱟ? ᱱᱤᱢ ᱫᱟᱜ ᱢᱟᱹᱲᱤ ᱟᱵᱚ ᱡᱟᱹᱛᱤ ᱨᱮ ᱡᱚᱠᱷᱚᱱ ᱦᱩᱭᱩᱜᱼᱟ, ᱱᱤᱢ ᱫᱟᱜ ᱢᱟᱹᱲᱤ ᱟᱨ ᱪᱷᱩᱛ ᱯᱷᱮᱲᱟᱣ ᱟᱹᱱᱤᱡ ᱜᱮ ᱟᱢ ᱫᱚ ᱩᱱᱤ ᱫᱚᱢ ᱡᱚᱢ ᱡᱟᱹᱛᱤ ᱫᱟᱲᱮᱭᱟᱭᱟ, ᱥᱮ ᱵᱤᱦᱟᱹ ᱵᱟᱯᱞᱟ ᱠᱟᱹᱢᱤ ᱨᱮᱢ ᱞᱟᱜᱟᱣ ᱫᱟᱲᱮᱭᱟᱭᱟ᱾ ᱟᱵᱚᱣᱟᱜ ᱵᱟᱯᱞᱟ ᱵᱟᱝ ᱦᱩᱭᱩᱜᱼᱟ, ᱟᱢᱟᱜ ᱦᱚᱭᱛᱳ ᱵᱟᱲᱟᱭ ᱢᱮᱱᱟᱜᱼᱟ ᱡᱮ ᱟᱵᱚᱣᱟᱜ ᱵᱟᱯᱞᱟ ᱵᱟᱝ ᱦᱩᱭᱩᱜᱼᱟ ᱡᱚᱛᱚ ᱫᱤᱱ ᱩᱱᱤᱭᱟᱜ ᱪᱷᱩᱛ ᱵᱟᱝ ᱯᱷᱮᱲᱟᱜ ᱠᱟᱱ, ᱱᱤᱢ ᱫᱟᱜ ᱢᱟᱹᱲᱤ ᱵᱟᱝ ᱦᱩᱭᱩᱜᱼᱟ᱾ ᱱᱚᱝᱠᱟ ᱦᱚᱸ ᱧᱮᱞ ᱟᱠᱟᱱᱟ ᱡᱮ ᱟᱯᱟᱦᱚᱲ ᱢᱤᱫ ᱫᱷᱟᱣ ᱛᱮ ᱱᱤᱢ ᱫᱟᱜ ᱢᱟᱹᱲᱤ ᱠᱚ ᱠᱚᱨᱟᱣ, ᱛᱟᱨᱯᱚᱨ ᱵᱟᱯᱞᱟ ᱦᱩᱭ ᱠᱟᱱᱟ᱾ ᱢᱟᱱᱮ ᱱᱚᱣᱟ ᱫᱚ ᱥᱚᱢᱟᱡᱽ ᱮ ᱯᱟᱨᱢᱤᱴᱟ ᱡᱮ ᱩᱱᱤ ᱫᱚ ᱡᱟᱹᱛᱤ ᱛᱟᱞᱟ ᱨᱮᱜᱮ ᱡᱟᱹᱛᱤ ᱢᱮᱱᱟᱭᱟ, ᱛᱚᱵᱮ ᱡᱟᱹᱱᱤᱡ ᱩᱱᱤ ᱡᱚᱢ ᱡᱟᱹᱛᱤ ᱨᱮᱱᱟᱜ᱾ ᱵᱮᱡᱟᱹᱛᱤ ᱠᱷᱚᱱ ᱡᱩᱫᱤ ᱡᱚᱢ ᱡᱟᱹᱛᱤ ᱨᱮᱱᱟᱜ ᱠᱟᱛᱷᱟ ᱨᱟᱠᱟᱵᱟ, ᱛᱟᱦᱚᱞᱮ ᱢᱚᱱᱮ ᱠᱟᱜ ᱢᱮ ᱪᱷᱟᱹᱛᱤᱠ ᱠᱩᱲᱤ ᱜᱤᱫᱽᱨᱟᱹ ᱤᱧ ᱜᱟᱯᱟᱧ ᱟᱹᱜᱩ ᱫᱟᱲᱮᱭᱟᱠᱚᱣᱟ ᱛᱚ, ᱯᱮᱭᱟ ᱯᱩᱱᱭᱟ ᱡᱚᱢ ᱡᱟᱹᱛᱤ ᱠᱟᱛᱮ ᱤᱧᱟᱹᱜ ᱯᱟᱹᱨᱤᱥ ᱤᱧ ᱮᱢ ᱫᱟᱲᱮᱭᱟᱠᱚᱣᱟ ᱛᱚ᱾ ᱟᱵᱚ ᱫᱚ ᱢᱤᱫᱴᱮᱱ ᱠᱩᱲᱤ ᱜᱤᱫᱽᱨᱟᱹ ᱡᱚᱠᱷᱚᱱ ᱵᱚᱱ ᱵᱟᱯᱞᱟ ᱟᱹᱜᱩ ᱠᱮᱫᱮᱭᱟ, ᱢᱚᱱᱮ ᱠᱟᱜ ᱢᱮ ᱡᱟᱦᱟᱸ ᱯᱟᱹᱨᱤᱥ ᱨᱮᱱ ᱠᱟᱱᱟᱭ ᱠᱚᱲᱟ ᱜᱤᱫᱽᱨᱟᱹ, ᱢᱤᱫᱴᱮᱱ ᱮᱴᱟᱜ ᱯᱟᱹᱨᱤᱥ ᱨᱮᱱ ᱡᱟᱦᱟᱸᱭ ᱠᱩᱲᱤ ᱜᱤᱫᱽᱨᱟᱹᱭ ᱵᱟᱯᱞᱟ ᱟᱹᱜᱩᱭ ᱠᱟᱱ, ᱩᱱ ᱫᱚ ᱠᱤᱱᱛᱩ ᱩᱱᱤ ᱠᱩᱲᱤ ᱜᱤᱫᱽᱨᱟᱹ ᱫᱚ ᱚᱱᱟ ᱯᱟᱹᱨᱤᱥ ᱮ ᱚᱞᱚᱜ᱾ ᱛᱟᱨ ᱢᱟᱱᱮ ᱩᱱᱤ ᱫᱚ ᱯᱟᱹᱨᱤᱥ ᱮ ᱮᱢᱟᱭ ᱠᱟᱱᱟ ᱟᱨ ᱩᱱᱠᱩ ᱵᱳᱨᱰ ᱨᱮᱱ ᱵᱚᱸᱜᱟ ᱛᱟᱞᱟᱨᱮ ᱵᱚᱸᱜᱟ ᱛᱟᱞᱟᱭ ᱠᱟᱱᱟ᱾ ᱠᱚᱲᱟ ᱜᱤᱫᱽᱨᱟᱹ ᱥᱮᱱ ᱦᱚᱸ ᱚᱱᱠᱟ ᱜᱮ, ᱡᱟᱦᱟᱸᱭ ᱢᱤᱫᱴᱮᱱ ᱠᱚᱲᱟ ᱜᱤᱫᱽᱨᱟᱹ ᱡᱟᱦᱟᱸ ᱨᱮ ᱱᱟᱹᱭᱦᱟᱹᱨ ᱡᱚᱝᱟᱜ ᱠᱟᱱᱟ, ᱩᱱᱤ ᱡᱮᱢᱚᱱ ᱠᱩᱲᱤ ᱜᱤᱫᱽᱨᱟᱹ ᱢᱟᱱᱮ ᱱᱚᱰᱮ ᱠᱚ, ᱢᱟᱱᱮ ᱵᱟᱹᱦᱩ ᱠᱩᱲᱤ ᱡᱟᱦᱟᱸᱭ ᱱᱚᱰᱮ ᱠᱚ ᱵᱚᱸᱜᱟ ᱛᱟᱞᱟ ᱠᱮᱫᱮᱭᱟ, ᱚᱱᱠᱟ ᱜᱮ ᱦᱟᱹᱱᱤ ᱦᱚᱸ ᱪᱟᱹᱰᱤ ᱡᱚᱢ ᱛᱟᱞᱟᱛᱮ ᱦᱟᱸᱰᱮ ᱠᱚ ᱵᱚᱸᱜᱟ ᱛᱟᱞᱟᱭᱮ ᱠᱟᱱᱟ᱾ ᱛᱚᱵᱮ ᱡᱮ ᱥᱮ ᱟᱵᱚ ᱱᱚᱣᱟ ᱡᱟᱹᱛᱤ ᱛᱟᱞᱟᱨᱮ ᱡᱟᱹᱛᱤ ᱨᱮᱱᱟᱜ ᱠᱟᱹᱢᱤ ᱫᱚ ᱦᱩᱭᱩᱜ ᱠᱟᱱᱟ᱾ ᱮᱴᱟᱜ ᱡᱟᱹᱛᱤ ᱥᱟᱶ ᱱᱚᱣᱟ ᱫᱚ ᱵᱟᱭ ᱯᱟᱨᱢᱤᱴᱟ, ᱥᱚᱢᱟᱡᱽ ᱵᱟᱭ ᱯᱟᱨᱢᱤᱴᱟ᱾ ᱟᱫᱚ ᱡᱟᱦᱟᱸᱭ ᱠᱚ ᱛᱮᱦᱮᱧ ᱠᱚ ᱞᱟᱹᱞᱟᱹᱭ ᱠᱟᱱᱟ, ᱱᱚᱣᱟ ᱫᱚ ᱠᱤᱱᱛᱩ ᱟᱢ ᱚᱱᱟ ᱢᱤᱫᱴᱮᱱ ᱠᱟᱛᱷᱟ ᱞᱟᱹᱭ ᱠᱟᱱᱟ ᱡᱮ ᱯᱨᱚᱵᱷᱟᱵᱽᱥᱟᱞᱤ ᱡᱩᱫᱤ ᱡᱟᱦᱟᱸᱭ ᱠᱚ ᱛᱟᱦᱮᱱᱟ ᱥᱚᱢᱟᱡᱽ ᱨᱮ, ᱛᱟᱦᱞᱮ ᱱᱩᱠᱩ ᱜᱮ ᱠᱤᱱᱛᱩ ᱱᱚᱣᱟ ᱫᱚᱠᱚ ᱢᱮᱱᱫᱟ ᱥᱮᱠᱚ ᱠᱚᱨᱟᱣ ᱮᱫᱟ᱾ ᱢᱮᱱᱠᱷᱟᱱ ᱯᱨᱚᱵᱷᱟᱵᱽᱥᱟᱞᱤ ᱡᱟᱦᱟᱸᱭ ᱵᱟᱝ ᱠᱟᱱᱟ ᱠᱚ, ᱩᱞᱴᱟᱹ ᱥᱮᱫ ᱧᱮᱞ ᱢᱮ, ᱧᱮᱞ ᱢᱮ, ᱟᱵᱚ ᱥᱚᱢᱟᱡᱽ ᱨᱮ ᱟᱭᱢᱟ ᱠᱩᱲᱤ ᱜᱤᱫᱽᱨᱟᱹ ᱱᱚᱝᱠᱟ ᱤᱧ ᱦᱚᱸᱧ ᱧᱮᱞ ᱟᱠᱟᱫᱟ, ᱚᱱᱟ ᱫᱷᱟᱨᱯᱟᱥ ᱠᱚᱨᱮ ᱦᱩᱭ ᱵᱟᱲᱟ ᱟᱠᱟᱱᱟ, ᱡᱮ ᱢᱤᱫᱴᱟᱝ ᱠᱩᱲᱤ ᱜᱤᱫᱽᱨᱟᱹ ᱡᱩᱫᱤ ᱪᱷᱟᱹᱛᱤᱠ ᱨᱮ ᱡᱟᱶᱟᱭᱮᱱᱟ, ᱛᱟᱦᱞᱮ ᱩᱱᱤ ᱡᱤᱣᱮᱫ ᱛᱮᱠᱚ ᱵᱷᱟᱸᱰᱟᱱ ᱠᱟᱱᱟ᱾ ᱛᱟᱦᱞᱮ ᱛᱮᱦᱮᱧ ᱜᱟᱯᱟ ᱡᱟᱦᱟᱸᱭ ᱠᱩᱲᱤ ᱜᱤᱫᱽᱨᱟᱹ ᱠᱚ, ᱢᱟᱱᱮ ᱯᱨᱚᱵᱷᱟᱵᱽᱥᱟᱞᱤ ᱠᱩᱲᱤ ᱜᱤᱫᱽᱨᱟᱹᱣᱟᱜ ᱠᱟᱛᱷᱟᱧ ᱞᱟᱹᱭ ᱮᱫᱟ, ᱡᱮ ᱱᱩᱠᱩ ᱠᱚ ᱵᱟᱯᱞᱟᱜ ᱠᱟᱱᱟ, ᱩᱱᱠᱩ ᱛᱤᱱᱟᱹᱜ ᱡᱤᱣᱮᱫ ᱛᱮᱵᱚᱱ ᱵᱷᱟᱸᱰᱟᱱᱮᱫ ᱠᱚᱣᱟ? ᱛᱟᱦᱞᱮ ᱱᱩᱠᱩ ᱦᱚᱸ ᱛᱚ ᱡᱤᱣᱮᱫ ᱛᱮ ᱵᱷᱟᱸᱰᱟᱱ ᱩᱪᱤᱛ ᱛᱟᱦᱮᱸ ᱠᱟᱱᱟ᱾ ᱢᱤᱫᱴᱮᱱ ᱡᱟᱦᱟᱸᱭ ᱠᱩᱲᱤ ᱜᱤᱫᱽᱨᱟᱹ ᱦᱚᱭᱛᱳ ᱯᱨᱚᱵᱷᱟᱵᱽ ᱟᱡ ᱵᱟᱵᱟᱣᱟᱜ ᱵᱟᱹᱱᱩᱜ ᱛᱟᱭᱟ ᱥᱮ ᱠᱩᱲᱤ ᱜᱤᱫᱽᱨᱟᱹᱣᱟᱜ ᱵᱟᱹᱱᱩᱜ ᱛᱟᱭᱟ, ᱩᱱᱤ ᱫᱚ ᱮᱴᱟᱜ ᱥᱚᱢᱟᱡᱽ ᱨᱮ ᱡᱚᱠᱷᱚᱱᱮ ᱟᱸᱜᱤᱨ ᱵᱟᱯᱞᱟᱭᱮᱱᱟ ᱥᱮ ᱫᱟᱹᱲ ᱠᱮᱫᱟᱭ ᱥᱮ ᱫᱩᱞᱟᱹᱲ ᱫᱩᱯᱩᱞᱟᱹᱲ ᱥᱮ ᱡᱟᱦᱟᱱᱟᱜ ᱜᱮ ᱵᱟᱯᱞᱟᱭᱮᱱᱟᱭ, ᱛᱟᱦᱞᱮ ᱩᱱᱤ ᱫᱚ ᱚᱸᱰᱮ ᱫᱚᱵᱚᱱ ᱪᱤᱠᱟᱹᱭᱮ ᱠᱟᱱᱟ? ᱡᱤᱣᱮᱫ ᱵᱷᱟᱸᱰᱟᱱᱮ ᱠᱟᱱᱟ᱾ ᱟᱵᱟᱨ ᱩᱞᱴᱟᱹ ᱥᱮᱫ ᱧᱮᱞᱚᱜ ᱠᱟᱱᱟ ᱡᱮ ᱢᱤᱫ ᱵᱟᱨ ᱯᱨᱚᱵᱷᱟᱵᱽᱥᱟᱞᱤ ᱦᱚᱲ ᱠᱚᱫᱚ ᱠᱩᱲᱤ ᱜᱤᱫᱽᱨᱟᱹᱭ ᱡᱟᱶᱟᱭᱮᱱ ᱛᱟᱭᱟ, ᱰᱷᱟᱠ ᱰᱷᱳᱞ ᱯᱤᱴᱟᱹᱣ ᱠᱟᱛᱮ ᱩᱱᱤ ᱡᱟᱶᱟᱭ ᱜᱚᱢᱠᱮ ᱞᱮᱠᱟ ᱠᱟᱛᱮ ᱢᱟᱱᱟᱣ ᱮ ᱠᱟᱱᱟ᱾ ᱛᱟᱦᱞᱮ ᱩᱱᱤ ᱫᱚ ᱡᱤᱣᱮᱫ ᱛᱮ ᱵᱟᱵᱚᱱ ᱵᱷᱟᱸᱰᱟᱱᱮᱫ ᱠᱚᱣᱟ᱾ ᱤᱱᱟᱹ ᱢᱤᱫᱴᱮᱱ᱾ ᱫᱚᱥᱟᱨ ᱦᱩᱭᱩᱜ ᱠᱟᱱᱟ, ᱩᱱᱤ ᱡᱟᱦᱟᱸᱭ ᱠᱚᱲᱟ ᱜᱤᱫᱽᱨᱟᱹ ᱠᱩᱲᱤ ᱜᱤᱫᱽᱨᱟᱹ ᱫᱤᱠᱩ ᱴᱷᱮᱱᱮ ᱡᱟᱶᱟᱭᱮᱱᱟ, ᱩᱱᱤ ᱡᱟᱶᱟᱭ ᱫᱚ ᱵᱚᱸᱜᱟ ᱚᱲᱟᱜ ᱥᱳᱲᱮ ᱡᱚᱢᱮ ᱧᱟᱢᱟ ᱥᱮ ᱵᱟᱝ? ᱟᱨ ᱜᱟᱯᱟ ᱦᱤᱞᱳᱜ ᱡᱚᱠᱷᱚᱱ ᱟᱨ ᱢᱤᱫᱴᱮᱱ ᱠᱩᱠᱞᱤ ᱦᱟᱸᱜ, ᱡᱮ ᱠᱩᱲᱤ ᱜᱤᱫᱽᱨᱟᱹ ᱫᱚ ᱡᱚᱠᱷᱚᱱ ᱠᱚ ᱡᱟᱶᱟᱭᱚᱜ ᱠᱟᱱᱟ, ᱛᱚᱠᱷᱚᱱ ᱫᱚ ᱩᱱᱠᱩ ᱫᱚᱵᱚᱱ ᱵᱷᱟᱸᱰᱟᱱᱮᱫ ᱠᱚᱣᱟ, ᱱᱚᱝᱠᱟ ᱧᱮᱞᱚᱜ ᱠᱟᱱᱟ᱾ ᱢᱮᱱᱠᱷᱟᱱ ᱠᱚᱲᱟ ᱜᱤᱫᱽᱨᱟᱹ ᱡᱚᱠᱷᱚᱱ ᱵᱟᱹᱦᱩ ᱠᱚ ᱟᱹᱜᱩᱭᱮᱫ ᱠᱚᱣᱟ, ᱪᱷᱟᱹᱛᱤᱠ ᱨᱮᱱ ᱵᱟᱹᱦᱩ ᱠᱚ ᱟᱹᱜᱩᱭᱮᱫ ᱠᱚᱣᱟ, ᱩᱱ ᱡᱚᱠᱷᱟᱱ ᱫᱚᱵᱚᱱ ᱡᱚᱢ ᱡᱟᱹᱛᱤᱭᱮᱫ ᱠᱚᱣᱟ᱾ ᱟᱫᱚ ᱱᱚᱰᱮ ᱫᱚ ᱢᱤᱫᱴᱮᱱ ᱵᱷᱮᱫᱟ ᱵᱷᱮᱫ ᱵᱟᱝ ᱦᱩᱭᱩᱜ ᱠᱟᱱᱟ? ᱠᱩᱲᱤ ᱜᱤᱫᱽᱨᱟᱹ ᱵᱤᱫᱟᱹᱞ ᱫᱚ ᱵᱷᱟᱸᱰᱟᱱᱮᱢ, ᱟᱨ ᱠᱚᱲᱟ ᱜᱤᱫᱽᱨᱟᱹ ᱫᱚ ᱛᱟᱦᱞᱮ ᱠᱷᱟᱱ ᱫᱚ ᱪᱮᱫᱟᱜ ᱚᱱᱠᱟᱱᱟᱜ ᱯᱟᱱᱤᱥᱢᱮᱱᱴ? ᱢᱟᱱᱮ ᱚᱱᱟ ᱫᱚ ᱢᱤᱫ ᱨᱚᱠᱚᱢ ᱯᱟᱱᱤᱥᱢᱮᱱᱴ ᱦᱩᱭᱩᱜ ᱠᱟᱱᱟ ᱛᱚ, ᱢᱤᱫ ᱨᱚᱠᱚᱢ ᱥᱟᱥᱛᱤ ᱮᱢ ᱦᱩᱭᱩᱜ ᱠᱟᱱᱟ ᱛᱚ᱾ ᱜᱚ ᱵᱟᱵᱟ ᱴᱷᱮᱱ ᱦᱚᱸᱛᱚ ᱢᱤᱫᱴᱮᱱ, ᱢᱟᱱᱮ ᱟᱡᱨᱮᱱ ᱠᱩᱲᱤ ᱜᱤᱫᱽᱨᱟᱹ ᱡᱤᱣᱮᱫ ᱛᱟᱦᱮᱱ ᱛᱮ ᱵᱷᱟᱸᱰᱟᱱ, ᱱᱚᱣᱟ ᱫᱚ ᱟᱵᱚᱣᱟᱜ ᱥᱟᱶᱛᱟ ᱥᱚᱢᱟᱡᱽ ᱨᱮ ᱢᱤᱫᱴᱮᱱ ᱵᱟᱹᱲᱤᱡ ᱫᱤᱠ ᱵᱟᱝ ᱠᱟᱱᱟ? ᱫᱚᱵᱚᱱ ᱵᱷᱟᱸᱰᱟᱱᱮᱫ ᱠᱚᱣᱟ, ᱟᱨ ᱠᱚᱲᱟ ᱜᱤᱫᱽᱨᱟᱹ ᱫᱚ ᱵᱟᱵᱚᱱ ᱵᱷᱟᱸᱰᱟᱱᱮᱫ ᱠᱚᱫᱚ, ᱩᱱ ᱡᱚᱠᱷᱚᱱ ᱫᱚ ᱵᱟᱹᱦᱩ ᱵᱚᱱ ᱡᱚᱢ ᱡᱟᱹᱛᱤᱭᱮᱫ ᱠᱚᱣᱟ᱾ ᱪᱮᱫᱟᱜ? ᱚᱱᱟ ᱵᱷᱮᱫᱟ ᱵᱷᱮᱫ ᱫᱚ ᱪᱮᱫᱟᱜ? ᱱᱚᱣᱟ ᱡᱟᱦᱟᱸ ᱟᱢᱮᱢ ᱞᱟᱹᱭ ᱠᱮᱫᱟ ᱡᱮ ᱠᱩᱲᱤ ᱜᱤᱫᱽᱨᱟᱹ ᱠᱷᱟᱱ ᱫᱚ ᱡᱮᱣᱮᱫ ᱛᱮᱵᱚᱱ ᱵᱷᱟᱸᱰᱟᱱᱮᱫ ᱠᱚᱣᱟ ᱟᱨ ᱠᱚᱲᱟ ᱜᱤᱫᱽᱨᱟᱹ ᱠᱷᱟᱱ ᱫᱚ ᱵᱟᱵᱚᱱ, ᱡᱟᱦᱟᱸᱭ ᱠᱩᱲᱤ ᱜᱤᱫᱽᱨᱟᱹ ᱜᱮ ᱟᱹᱜᱩ ᱠᱮᱫᱮ ᱩᱱᱤ ᱫᱚ ᱡᱚᱢ ᱡᱟᱹᱛᱤ ᱛᱟᱞᱟᱛᱮ ᱡᱟᱹᱛᱤ ᱨᱮᱵᱚᱱ ᱨᱟᱠᱟᱵᱮᱫ ᱠᱚᱣᱟ᱾ ᱟᱫᱚ ᱡᱟᱦᱟᱸ ᱵᱷᱮᱫᱟᱵᱷᱮᱫ ᱨᱮᱱᱟᱜ ᱠᱟᱛᱷᱟ, ᱱᱚᱣᱟ ᱵᱷᱮᱫᱟᱵᱷᱮᱫ ᱫᱚ ᱛᱟᱦᱮᱱ ᱩᱪᱤᱛ ᱵᱟᱝ ᱠᱟᱱᱟ᱾ ᱟᱨ ᱢᱟᱱᱮ ᱱᱤᱛᱚᱜ ᱱᱚᱣᱟ ᱫᱚ ᱟᱨ ᱥᱮᱫᱟᱭ ᱠᱷᱚᱱ ᱪᱚᱞ ᱫᱚ ᱱᱚᱝᱠᱟ ᱫᱚ ᱵᱟᱝ ᱛᱟᱦᱮᱸ ᱠᱟᱱᱟ ᱥᱮ᱾ ᱱᱚᱣᱟ ᱫᱚ ᱱᱤᱛᱚᱜ ᱦᱟᱞᱮ ᱦᱟᱞᱮ ᱪᱟᱹᱞᱩ ᱟᱠᱟᱱᱟ, ᱦᱟᱞᱮ ᱦᱚᱭᱛᱳ 10, 15, 20 ᱵᱚᱪᱷᱚᱨ ᱜᱟᱱ ᱦᱩᱭᱩᱜ ᱠᱟᱱᱟ᱾ ᱢᱮᱱᱠᱷᱟᱱ ᱟᱵᱚ ᱥᱚᱢᱟᱡᱽ ᱥᱮ ᱟᱵᱚ ᱡᱟᱹᱛᱤ ᱫᱚ ᱟᱨ 20 ᱵᱚᱪᱷᱚᱨ ᱨᱮᱱᱟᱜ ᱫᱚ ᱡᱟᱹᱛᱤ ᱫᱚ ᱵᱟᱝ ᱠᱟᱱᱟ ᱥᱮ ᱥᱚᱢᱟᱡᱽ ᱫᱚ ᱵᱟᱝ ᱠᱟᱱ ᱛᱟᱵᱚᱱᱟ᱾ ᱤᱧ ᱡᱟᱦᱟᱸᱧ ᱞᱟᱹᱭ ᱞᱟᱹᱜᱤᱫᱚᱜ ᱠᱟᱱ ᱛᱟᱦᱮᱱᱟ ᱡᱮ ᱟᱵᱚ ᱥᱚᱢᱟᱡᱽ ᱪᱮᱫ ᱮ ᱯᱟᱨᱢᱤᱴᱟ ᱟᱨ ᱱᱚᱣᱟ ᱥᱚᱢᱟᱡᱽ ᱨᱮ ᱡᱟᱦᱟᱸ ᱵᱟᱭ ᱯᱟᱨᱢᱤᱴ ᱮᱫᱟ, ᱚᱱᱟ ᱯᱟᱨᱢᱤᱴ ᱱᱤᱛᱚᱜ ᱟᱵᱚ ᱯᱟᱨᱢᱤᱴᱟᱭ ᱢᱮᱱ ᱠᱟᱛᱮ ᱟᱵᱚ ᱵᱚᱱ ᱜᱟᱡᱩᱣᱟᱹᱨᱤ ᱠᱟᱛᱮ ᱡᱟᱦᱟᱸᱭ ᱠᱚ ᱵᱤᱥᱮᱥ ᱠᱚᱨᱮ ᱯᱨᱚᱵᱷᱟᱵᱽᱥᱟᱞᱤ ᱦᱚᱲ ᱠᱚ ᱱᱚᱣᱟ ᱠᱚ ᱪᱟᱯᱟᱣ ᱟᱠᱟᱱᱟ ᱥᱚᱢᱟᱡᱽ ᱨᱮ᱾ ᱟᱫᱚ ᱱᱩᱠᱩ ᱡᱟᱦᱟᱸᱭ ᱠᱚᱠᱚ ᱪᱟᱯᱟ ᱮᱫᱟ, ᱱᱩᱠᱩ ᱠᱤᱱᱛᱩ ᱠᱚ ᱵᱟᱲᱟᱭᱟ ᱡᱮ ᱱᱚᱣᱟ ᱡᱚᱢ ᱡᱟᱹᱛᱤ ᱪᱮᱫ ᱞᱮᱠᱟ ᱦᱩᱭᱩᱜᱼᱟ, ᱡᱚᱢ ᱡᱟᱹᱛᱤ ᱪᱮᱫ ᱞᱮᱠᱟ ᱠᱟᱛᱮ ᱦᱩᱭᱩᱜ ᱫᱚᱨᱠᱟᱨ ᱠᱟᱱᱟ, ᱡᱚᱢ ᱡᱟᱹᱛᱤ ᱚᱠᱟ ᱞᱮᱠᱟ ᱠᱟᱛᱮ ᱦᱩᱭᱩᱜᱼᱟ, ᱡᱤᱣᱮᱫ ᱵᱷᱟᱸᱰᱟᱱ ᱠᱷᱟᱱ ᱫᱚ ᱚᱠᱟ ᱞᱮᱠᱟ ᱠᱟᱛᱮ ᱦᱩᱭᱩᱜᱼᱟ᱾ ᱢᱮᱱᱠᱷᱟᱱ ᱠᱚᱲᱟ ᱜᱤᱫᱽᱨᱟᱹ ᱵᱮᱞᱟ ᱫᱚ ᱵᱟᱠᱚ ᱡᱤᱣᱮᱫ ᱵᱷᱟᱸᱰᱟᱱ᱾ ᱠᱚᱲᱟ ᱜᱤᱫᱽᱨᱟᱹ ᱫᱚ ᱩᱱᱤ ᱡᱟᱦᱟᱸᱭ ᱠᱩᱲᱤ ᱜᱤᱫᱽᱨᱟᱹ ᱟᱹᱜᱩᱭ ᱠᱟᱱᱟ, ᱩᱱᱤ ᱡᱚᱢ ᱡᱟᱹᱛᱤ ᱛᱟᱞᱟᱛᱮ ᱟᱵᱟᱨ ᱢᱟᱱᱮ ᱡᱟᱹᱛᱤ ᱛᱟᱞᱟ ᱨᱮᱠᱚ ᱨᱟᱠᱟᱵᱮᱫ ᱠᱚᱣᱟ᱾ ᱢᱮᱱᱠᱷᱟᱱ ᱦᱟᱱᱠᱩ ᱛᱚ ᱵᱟᱝ ᱠᱚ, ᱢᱤᱫᱴᱮᱱ ᱠᱩᱲᱤ ᱜᱤᱫᱽᱨᱟᱹ ᱡᱚᱠᱷᱚᱱᱮ ᱪᱟᱞᱟᱜ ᱠᱟᱱᱟ, ᱩᱱ ᱫᱚ ᱠᱤᱱᱛᱩ ᱢᱮᱱᱫᱟ ᱡᱤᱣᱮᱫ ᱛᱮ ᱵᱷᱟᱸᱰᱟᱱᱮᱢ᱾ ᱟᱵᱟᱨ ᱡᱤᱣᱮᱫ ᱛᱮ ᱵᱷᱟᱸᱰᱟᱱ ᱦᱚᱸ ᱱᱚᱣᱟ ᱧᱮᱞᱚᱜ ᱠᱟᱱᱟ ᱡᱮ ᱯᱨᱚᱵᱷᱟᱵᱽᱥᱟᱞᱤ ᱢᱤᱫ ᱵᱟᱨ ᱦᱚᱲ ᱫᱚ ᱩᱱᱠᱩ ᱵᱮᱲᱟ ᱫᱚ ᱠᱤᱱᱛᱩ ᱡᱤᱣᱮᱫ ᱛᱮ ᱵᱷᱟᱸᱰᱟᱱ ᱵᱟᱝ ᱦᱩᱭᱩᱜ ᱠᱟᱱᱟ᱾ ᱡᱟᱦᱟᱸᱭ ᱜᱨᱟᱥ ᱨᱩᱴ ᱨᱮ ᱢᱮᱱᱟᱜ ᱠᱚᱣᱟ, ᱡᱟᱦᱟᱸᱭᱟᱜ ᱠᱳᱱᱳ ᱯᱨᱚᱵᱷᱟᱵᱽ ᱵᱟᱹᱱᱩᱜ ᱛᱟᱵᱚᱱᱟ, ᱡᱟᱦᱟᱸᱭ ᱟᱵᱚ ᱵᱚᱱ ᱱᱤᱫᱷᱟᱹᱱ ᱧᱚᱜ ᱜᱮᱭᱟ, ᱱᱟᱪᱟᱨ ᱧᱚᱜ ᱜᱮᱭᱟ, ᱱᱩᱠᱩ ᱴᱷᱮᱱ ᱜᱮ ᱠᱤᱱᱛᱩ ᱡᱤᱣᱮᱫ ᱵᱷᱟᱸᱰᱟᱱ ᱫᱚ ᱨᱟᱠᱟᱵᱚᱜ ᱠᱟᱱᱟ, ᱢᱟᱱᱮ ᱡᱮ ᱱᱩᱠᱩ ᱡᱤᱣᱮᱫ ᱛᱮᱵᱚᱱ ᱵᱷᱟᱸᱰᱟᱱᱮᱭᱟ᱾ ᱢᱮᱱᱠᱷᱟᱱ ᱵᱟᱫ ᱵᱟᱹᱠᱤ ᱵᱮᱲᱟ ᱫᱚ ᱩᱠᱩᱨ ᱡᱤᱣᱮᱫ ᱛᱮᱵᱚᱱ ᱵᱷᱟᱸᱰᱟᱱᱮᱫ ᱠᱚᱣᱟ? ᱦᱮᱸ, ᱵᱟᱠᱷᱟᱱ ᱵᱚᱱ ᱫᱟᱲᱮᱫ ᱠᱚᱣᱟ, ᱯᱩᱨᱟᱹᱱᱮᱫ ᱠᱚᱣᱟ ᱵᱚᱱ, ᱢᱤᱫ ᱢᱟᱱᱮ ᱮᱠᱟ ᱜᱷᱩᱨᱤᱭᱟᱹ ᱡᱟᱦᱟᱸ ᱡᱮ ᱟᱛᱩ ᱠᱷᱚᱱ ᱵᱚᱱ ᱵᱟᱦᱮᱨᱮᱫ ᱠᱚᱣᱟ ᱵᱚᱱ, ᱱᱚᱝᱠᱟ ᱥᱟᱥᱮᱛ ᱦᱚᱸᱵᱚᱱ ᱮᱢᱟ ᱠᱚ ᱠᱟᱱᱟ ᱡᱮ ᱡᱩᱫᱤ ᱠᱩᱲᱤ ᱜᱤᱫᱽᱨᱟᱹ ᱵᱟᱭ ᱡᱤᱣᱮᱫ ᱛᱮᱭ ᱵᱷᱟᱸᱰᱟᱱᱮᱭᱟ, ᱛᱟᱦᱚᱞᱮ ᱠᱷᱟᱱ ᱫᱚ ᱩᱱᱤ ᱫᱚ ᱟᱭᱢᱟ ᱨᱚᱠᱚᱢ ᱯᱟᱱᱤᱥᱢᱮᱱᱴ ᱵᱚᱱ ᱮᱢᱟᱭ ᱠᱟᱱᱟ᱾ ᱠᱤᱱᱛᱩ ᱠᱚᱲᱟ ᱜᱤᱫᱽᱨᱟᱹ ᱵᱮᱲᱟ ᱫᱚ ᱵᱟᱵᱚᱱ ᱮᱢᱟᱭ ᱠᱟᱱᱟ᱾ ᱠᱚᱲᱟ ᱜᱤᱫᱽᱨᱟᱹ ᱵᱮᱲᱟ ᱫᱚ ᱵᱟᱝ᱾ ᱪᱮᱫᱟᱜ ᱵᱟᱵᱚᱱ ᱮᱢᱟᱭ ᱠᱟᱱᱟ? ᱦᱳᱭ, ᱚᱱᱟ ᱜᱮ ᱠᱩᱠᱞᱤ ᱫᱚ, ᱪᱮᱫᱟᱜ ᱵᱟᱵᱚᱱ ᱮᱢᱟᱭ ᱠᱟᱱᱟ? ᱤᱧ ᱛᱚᱧ ᱢᱮᱱ ᱠᱮᱫᱟ, ᱱᱚᱣᱟ ᱫᱚ ᱯᱨᱚᱵᱷᱟᱵᱽᱥᱟᱞᱤ ᱦᱚᱲ ᱯᱨᱚᱵᱷᱟᱵᱽ ᱠᱷᱟᱴᱟᱣ ᱠᱟᱛᱮ ᱥᱚᱢᱟᱡᱽ ᱨᱮ ᱵᱟᱝ ᱪᱚᱞᱟ ᱥᱮ ᱵᱟᱝ ᱠᱟᱱ ᱛᱟᱵᱚᱱᱟ ᱡᱟᱦᱟᱸ, ᱚᱱᱟ ᱵᱟᱝ ᱠᱟᱱᱟ ᱢᱮᱱ ᱠᱟᱛᱮ ᱛᱮᱦᱮᱧ ᱥᱚᱢᱟᱡᱽ ᱨᱮᱠᱚ ᱞᱟᱫᱮᱭᱮᱫᱟ᱾ ᱟᱨ ᱥᱚᱢᱟᱡᱽ ᱠᱚ ᱵᱚᱰᱮᱭᱮᱫᱟ ᱱᱩᱠᱩ ᱜᱮ, ᱡᱟᱦᱟᱸᱭ ᱠᱚ ᱱᱚᱣᱟ ᱠᱚ ᱠᱟᱨᱵᱟᱨ ᱠᱚ ᱠᱚᱨᱟᱣ ᱮᱫᱟ᱾ ᱱᱚᱣᱟ ᱫᱚ ᱮᱠᱤ ᱦᱩᱭᱩᱜ ᱩᱪᱤᱛ ᱛᱟᱦᱮᱸ ᱠᱟᱱᱟ, ᱛᱟᱛᱮ ᱠᱚᱲᱟ ᱜᱤᱫᱽᱨᱟᱹ ᱦᱩᱭᱮᱱ, ᱛᱟᱛᱮ ᱠᱩᱲᱤ ᱜᱤᱫᱽᱨᱟᱹ ᱦᱩᱭᱮᱱ᱾ ᱵᱚᱨᱚᱝ ᱵᱮᱥᱤ ᱠᱷᱚᱛᱤ ᱦᱩᱭᱩᱜ ᱠᱟᱱᱟ ᱱᱩᱭ ᱡᱟᱦᱟᱸᱭ ᱠᱩᱲᱤ ᱜᱤᱫᱽᱨᱟᱹ, ᱢᱟᱱᱮ ᱪᱷᱟᱹᱛᱤᱠ ᱠᱚᱨᱮᱱ ᱠᱩᱲᱤ ᱜᱤᱫᱽᱨᱟᱹ ᱚᱲᱟᱜ ᱨᱮ ᱟᱹᱜᱩ ᱠᱟᱛᱮ ᱡᱚᱢ ᱡᱟᱹᱛᱤ ᱛᱟᱞᱟᱛᱮ ᱡᱟᱹᱛᱤ ᱨᱮᱵᱚᱱ ᱨᱟᱠᱟᱵ ᱠᱟᱱᱟ, ᱚᱸᱰᱮ ᱜᱮ ᱵᱚᱨᱚᱝ ᱵᱮᱥᱤ ᱠᱷᱚᱛᱤ ᱦᱩᱭᱩᱜ ᱠᱟᱱᱟ᱾ ᱪᱮᱫ ᱞᱮᱠᱟ ᱠᱷᱚᱛᱤ ᱦᱩᱭᱩᱜ ᱠᱟᱱᱟ? ᱚᱸᱰᱮ ᱵᱩᱡᱽ ᱠᱟᱜ ᱢᱮ, ᱵᱚᱸᱜᱟ ᱵᱩᱨᱩ ᱨᱮᱱᱟᱜ ᱵᱮᱯᱟᱨ ᱢᱮᱱᱟᱜ ᱛᱟᱵᱚᱱᱟ᱾ ᱟᱵᱟᱨ ᱡᱮᱢᱚᱱ ᱵᱚᱸᱜᱟ ᱦᱟᱺᱰᱤ ᱫᱚᱦᱚ ᱨᱮᱱᱟᱜ ᱵᱮᱯᱟᱨ ᱢᱮᱱᱟᱜᱼᱟ, ᱚᱲᱟᱜ ᱵᱷᱤᱛᱤᱨ ᱨᱮ ᱠᱟᱹᱢᱤ ᱨᱮᱱᱟᱜ ᱵᱮᱯᱟᱨ ᱢᱮᱱᱟᱜᱼᱟ᱾ ᱟᱫᱚ ᱦᱚᱸᱜᱼᱚᱭ ᱡᱟᱦᱟᱸ ᱠᱚ ᱠᱟᱹᱢᱤ, ᱵᱚᱸᱜᱟ ᱚᱲᱟᱜ ᱜᱮᱡ ᱜᱩᱨᱤᱡ ᱠᱟᱹᱢᱤ, ᱥᱮ ᱵᱚᱸᱜᱟ ᱦᱟᱺᱰᱤ ᱫᱚᱦᱚ, ᱥᱮ ᱱᱚᱣᱟ ᱵᱚᱸᱜᱟ ᱥᱳᱲᱮ ᱡᱚᱢ, ᱡᱟᱦᱟᱸ ᱟᱨ ᱪᱮᱫ, ᱢᱟᱱᱮ ᱵᱷᱤᱛᱟᱹᱨ ᱚᱲᱟᱜ ᱨᱮ, ᱩᱱᱤ ᱫᱚᱵᱚᱱ ᱮᱢᱟᱭ ᱠᱟᱱᱟ᱾ ᱚᱛᱷᱚᱪᱚ ᱢᱤᱫᱴᱟᱝ ᱠᱩᱲᱤ ᱜᱤᱫᱽᱨᱟᱹ ᱡᱚᱠᱷᱚᱱᱮ ᱪᱟᱞᱟᱜ ᱠᱟᱱᱟ, ᱩᱱᱤ ᱢᱟ ᱪᱟᱞᱟᱣ ᱠᱷᱟᱱ ᱪᱟᱞᱟᱣ ᱩᱛᱟᱹᱨ ᱮᱱᱟ, ᱡᱟᱶᱟᱭ ᱫᱚ ᱠᱳᱱᱳ ᱟᱫᱚ ᱯᱷᱟᱱᱥᱮᱱ ᱜᱮ ᱵᱟᱹᱱᱩᱜ᱾ ᱛᱟᱦᱞᱮ ᱱᱩᱭ ᱠᱩᱲᱤ ᱜᱤᱫᱽᱨᱟᱹ ᱡᱚᱠᱷᱚᱱᱮ ᱦᱤᱡᱩᱜ ᱠᱟᱱᱟ, ᱱᱩᱭ ᱠᱩᱲᱤ ᱜᱤᱫᱽᱨᱟᱹ ᱫᱚ ᱥᱚᱢᱟᱡᱽ ᱨᱮ ᱠᱟᱹᱢᱤ ᱢᱮᱱᱟᱜ ᱛᱟᱭᱟ᱾ ᱟᱵᱚ ᱥᱚᱢᱟᱡᱽ ᱨᱮᱫᱚ ᱢᱤᱫᱴᱟᱝ ᱠᱩᱲᱤ ᱜᱤᱫᱽᱨᱟᱹ ᱥᱮ ᱜᱚᱜᱚ ᱦᱚᱲ ᱠᱚᱜᱮ ᱥᱚᱢᱟᱡᱽ ᱨᱮᱱᱟᱜ ᱢᱩᱞ ᱠᱟᱴᱷᱟᱢᱳ, ᱵᱚᱸᱜᱟ ᱵᱩᱨᱩ ᱠᱷᱚᱱ ᱥᱟᱵ ᱠᱟᱢ, ᱮᱱᱮᱡ ᱥᱮᱨᱮᱧ ᱠᱷᱚᱱ, ᱟᱹᱨᱤᱪᱟᱹᱞᱤ ᱠᱷᱚᱱ, ᱞᱟᱭ ᱞᱟᱠᱪᱟᱨ ᱠᱷᱚᱱ, ᱢᱮᱠᱥᱤᱢᱟᱢ ᱴᱟᱜ ᱜᱮ ᱠᱤᱱᱛᱩ ᱯᱟᱨᱴ ᱜᱮ ᱩᱱᱠᱩ ᱟᱵᱚᱨᱮᱱ ᱜᱚᱜᱚ ᱦᱚᱲ ᱠᱚᱜᱮ ᱠᱚ ᱵᱚᱦᱚᱱ ᱛᱟᱵᱚᱱᱟ᱾ ᱡᱮᱢᱚᱱ ᱥᱟᱵ ᱠᱟᱜ ᱢᱮ, ᱤᱧ ᱟᱹᱰᱤ ᱯᱨᱟᱭ ᱜᱮ ᱱᱚᱣᱟ ᱠᱟᱛᱷᱟᱧ ᱞᱟᱹᱭᱟ ᱡᱮ ᱵᱚᱸᱜᱟ ᱯᱷᱩᱲᱩᱜ ᱵᱮᱱᱟᱣ ᱦᱩᱭᱩᱜᱼᱟ, ᱥᱮ ᱵᱟᱯᱞᱟ ᱥᱚᱢᱚᱭ ᱚᱸᱰᱮ ᱤᱭᱟᱹ ᱵᱮᱱᱟᱣ ᱦᱩᱭᱩᱜᱼᱟ, ᱢᱟᱱᱮ ᱯᱷᱩᱲᱩᱜ ᱵᱮᱱᱟᱣ ᱦᱩᱭᱩᱜᱼᱟ᱾ ᱚᱱᱟ ᱯᱷᱩᱲᱩᱜ ᱪᱮᱫ ᱞᱮᱠᱟ ᱯᱟᱹᱴᱤ ᱦᱩᱭᱩᱜᱼᱟ, ᱚᱠᱟ ᱥᱟᱜ ᱠᱷᱚᱡ ᱚᱠᱟ ᱥᱟᱜ ᱵᱟᱠᱚ ᱯᱟᱹᱴᱤ ᱛᱟᱵᱟ, ᱚᱸᱰᱮ ᱯᱟᱹᱴᱭᱟᱹ ᱪᱮᱫ ᱞᱮᱠᱟ ᱠᱟᱛᱮ ᱜᱟᱞᱟᱝ ᱦᱩᱭᱩᱜᱼᱟ, ᱚᱱᱟ ᱵᱟᱯᱞᱟ ᱨᱮᱱᱟᱜ ᱠᱟᱛᱷᱟ᱾ ᱛᱟᱯᱚᱨᱮ ᱥᱟᱵ ᱠᱟᱜ ᱢᱮ ᱚᱞ ᱟᱠᱚ, ᱚᱱᱮ ᱡᱟᱦᱟᱸ ᱵᱟᱸᱫᱟᱱᱤ ᱫᱩᱲᱩᱵ ᱥᱚᱢᱚᱭ, ᱚᱱᱟ ᱠᱚᱫᱚ ᱠᱤᱱᱛᱩ ᱠᱩᱲᱤ ᱦᱚᱯᱚᱱ ᱠᱚ ᱠᱚᱨᱟᱣᱟ᱾ ᱢᱮᱱᱠᱷᱟᱱ ᱩᱱᱤ ᱡᱟᱦᱟᱸᱭ ᱮᱴᱟᱜ ᱠᱩᱲᱤ ᱜᱤᱫᱽᱨᱟᱹ ᱟᱹᱜᱩ ᱠᱟᱛᱮ ᱡᱚᱢ ᱡᱟᱹᱛᱤᱭᱮ ᱠᱟᱱᱟ, ᱩᱱᱤ ᱠᱩᱲᱤ ᱜᱤᱫᱽᱨᱟᱹ ᱫᱚ ᱱᱚᱣᱟ ᱠᱚ ᱟᱹᱨᱤ ᱥᱮᱨᱣᱟ ᱨᱮᱱᱟᱜ ᱠᱟᱹᱢᱤ ᱠᱚᱨᱟᱣ ᱫᱟᱲᱮᱭᱟᱜᱼᱟ? ᱱᱤᱥᱪᱚᱭ ᱩᱱᱤ ᱵᱟᱭ ᱠᱚᱨᱟᱣ ᱫᱟᱲᱮᱭᱟᱜᱼᱟ᱾ ᱛᱟᱦᱞᱮ ᱵᱟᱝ ᱠᱚᱨᱟᱣ ᱫᱟᱲᱮᱭᱟᱜ ᱟᱭ ᱥᱮ ᱵᱟᱭ ᱠᱚᱨᱟᱣᱟ, ᱵᱟᱭ ᱵᱟᱲᱟᱭᱟ, ᱩᱱᱤ ᱦᱚᱸ ᱟᱵᱚ ᱫᱚ ᱡᱚᱢ ᱡᱟᱹᱛᱤ ᱠᱟᱛᱮ ᱵᱚᱱ ᱢᱮᱱᱫᱟ, ᱦᱮᱸ, ᱱᱩᱭ ᱟᱯᱱᱟᱨ ᱢᱟ ᱟᱨ ᱱᱩᱭ ᱱᱚᱣᱟᱭ ᱠᱚᱨᱟᱣ ᱢᱟ᱾ ᱩᱱᱤ ᱛᱚ ᱚᱱᱟ ᱫᱚ ᱵᱟᱭ ᱠᱚᱨᱟᱣ ᱛᱟᱢᱟ᱾ ᱛᱟᱦᱞᱮ ᱟᱢᱟᱜ ᱢᱤᱫᱴᱟᱝ ᱛᱤᱱ ᱢᱟᱨᱟᱝ ᱥᱮᱨᱣᱟᱢ ᱟᱫ ᱮᱫᱟ, ᱡᱮ ᱡᱟᱦᱟᱸ ᱫᱚ ᱢᱟᱱᱮ ᱢᱩᱞ ᱠᱟᱴᱷᱟᱢᱳ ᱴᱷᱮᱱ ᱠᱷᱚᱱ ᱟᱢᱮᱢ ᱥᱟᱦᱟᱜ᱾ ᱟᱫᱚ ᱡᱟᱦᱟᱸᱭ ᱠᱚ ᱱᱚᱣᱟ ᱯᱨᱚᱵᱷᱟᱵᱽ ᱠᱚ ᱪᱟᱹᱞᱩᱭᱮᱫᱟ, ᱱᱚᱣᱟ ᱫᱚ ᱩᱱᱠᱩᱣᱟᱜ ᱴᱷᱤᱠ ᱵᱟᱝ ᱠᱟᱱᱟ ᱢᱮᱱᱛᱮ ᱤᱧ ᱫᱚᱧ ᱢᱚᱱᱮᱭᱟ ᱟᱨ ᱪᱮᱫ᱾ ᱜᱚᱝᱠᱮ ᱵᱚᱱ ᱵᱷᱟᱸᱰᱟᱱ ᱠᱟᱛᱮ ᱫᱚ ᱟᱨ ᱥᱮ ᱪᱮᱫ ᱵᱷᱟᱹᱞᱤ ᱦᱩᱭᱩᱜ ᱠᱟᱱ ᱛᱟᱵᱚᱱᱟ? ᱚᱱᱟ ᱨᱮᱱᱟᱜ ᱵᱷᱟᱹᱞᱤ ᱫᱤᱠ ᱟᱨ ᱵᱟᱹᱲᱤᱡ ᱫᱤᱠ ᱪᱮᱫ? ᱵᱷᱟᱹᱞᱤ ᱫᱚ ᱵᱟᱱᱟᱨ ᱫᱤᱠ ᱜᱮ ᱵᱟᱹᱱᱩᱜᱼᱟ, ᱵᱟᱹᱲᱤᱡ ᱜᱮ ᱢᱮᱱᱟᱜᱼᱟ ᱵᱟᱱᱟᱨ ᱫᱤᱠ᱾ ᱡᱩᱫᱤ ᱵᱚᱱ ᱢᱮᱱᱟ ᱪᱮᱫ ᱞᱮᱠᱟ, ᱢᱤᱫᱴᱮᱱ ᱠᱩᱲᱤ ᱜᱤᱫᱽᱨᱟᱹ ᱡᱚᱠᱷᱚᱱᱮ ᱡᱟᱶᱟᱭᱚᱜᱼᱟ ᱫᱤᱠᱩ ᱠᱚᱴᱷᱮᱱ ᱥᱮ ᱪᱷᱟᱹᱛᱤᱠ ᱠᱚᱴᱷᱮᱱᱮ ᱡᱟᱶᱟᱭᱮᱱᱟ, ᱩᱱᱤ ᱠᱩᱲᱤ ᱜᱤᱫᱽᱨᱟᱹ, ᱟᱵᱚ ᱫᱚ ᱩᱱᱠᱩ ᱛᱮᱭᱟᱝ ᱠᱚ, ᱡᱟᱦᱟᱸᱭ ᱢᱟᱱᱮ ᱠᱩᱲᱤ ᱜᱤᱫᱽᱨᱟᱹ ᱨᱮᱱ ᱡᱟᱶᱟᱭ, ᱱᱩᱭ ᱫᱚ ᱟᱵᱚ ᱫᱚᱵᱚᱱ ᱢᱮᱛᱟ ᱠᱚᱣᱟ ᱢᱟᱱᱮ ᱵᱚᱸᱜᱟ ᱞᱮᱠᱟᱱ ᱦᱚᱲ ᱟᱨᱠᱤ᱾ ᱩᱱᱠᱩ ᱡᱮ ᱦᱤᱞᱳᱜ ᱱᱚᱰᱮ ᱪᱟᱹᱰᱤ ᱡᱚᱢ ᱛᱟᱞᱟ ᱛᱮᱵᱚᱱ ᱵᱚᱸᱜᱟ ᱛᱟᱞᱟᱭᱮ ᱠᱟᱱᱟ, ᱟᱫᱚ ᱡᱟᱭ ᱡᱟᱵᱚᱛᱤᱭᱚ ᱚᱲᱟᱜ ᱨᱮᱱᱟᱜ ᱵᱚᱸᱜᱟ ᱵᱩᱨᱩ ᱠᱟᱹᱢᱤ ᱠᱚᱫᱚ ᱩᱱᱤ ᱫᱚ ᱢᱟᱱᱮ ᱠᱚᱨᱟᱣ ᱫᱟᱲᱮᱭᱟᱜᱼᱟᱭ᱾ ᱡᱮᱢᱚᱱ ᱵᱟᱯᱞᱟ ᱨᱮ ᱡᱚᱠᱷᱚᱱ ᱥᱟᱫᱚᱢᱚᱜᱼᱟ ᱠᱚ, ᱢᱟᱱᱮ ᱛᱮᱭᱟᱝ ᱠᱩᱢᱟᱹᱝ ᱱᱩᱠᱩ ᱜᱮᱛᱚ ᱠᱚ ᱴᱷᱮᱱ ᱜᱮᱛᱚ ᱩᱱᱤ ᱡᱟᱦᱟᱸᱭ ᱟᱨᱚ ᱠᱚᱲᱟ ᱜᱤᱫᱽᱨᱟᱹ ᱱᱮᱠᱥᱴ ᱡᱮᱱᱟᱨᱮᱥᱚᱱ ᱵᱚᱱ ᱟᱹᱜᱩ ᱠᱚᱣᱟ, ᱱᱩᱠᱩ ᱠᱚ ᱜᱚᱲᱟᱜᱼᱟ ᱥᱮ, ᱜᱚᱲᱟ ᱠᱟᱛᱮ ᱵᱚᱱ ᱵᱟᱯᱞᱟ ᱠᱚᱣᱟ ᱛᱚ ᱟᱵᱚ ᱫᱚ᱾ ᱟᱫᱚ ᱩᱱᱤ ᱫᱚ ᱠᱤᱱᱛᱩ ᱚᱱᱟ ᱵᱟᱭ ᱯᱟᱨᱢᱤᱴᱟ᱾ ᱢᱮᱱᱠᱷᱟᱱ ᱟᱹᱜᱩᱭᱮᱫ ᱠᱚᱣᱟ ᱠᱚ᱾ ᱮᱵᱟᱨ ᱪᱮᱫ ᱞᱮᱠᱟ ᱠᱟᱛᱮ ᱱᱩᱠᱩ ᱨᱮᱱ ᱡᱮᱱᱟᱨᱮᱥᱚᱱ ᱠᱚ ᱵᱟᱯᱞᱟᱜ ᱠᱟᱱᱟ, ᱡᱟᱦᱟᱸᱭ ᱠᱚᱠᱚ ᱠᱚᱨᱟᱣ ᱮᱫᱟ ᱱᱚᱣᱟ ᱥᱚᱢᱟᱡᱽ ᱨᱮᱱᱟᱜ ᱵᱟᱹᱲᱤᱡ ᱫᱤᱠ, ᱱᱩᱠᱩ ᱪᱮᱫ ᱞᱮᱠᱟ ᱠᱟᱛᱮ ᱠᱚ ᱠᱚᱨᱟᱣ ᱮᱫᱟ, ᱚᱱᱟ ᱤᱧᱟᱹᱜ ᱵᱟᱲᱟᱭ ᱵᱟᱹᱱᱩᱜᱼᱟ᱾ ᱛᱚᱵᱮ ᱥᱚᱢᱟᱡᱽ ᱫᱚ ᱱᱚᱣᱟ ᱫᱚ ᱵᱟᱭ ᱯᱟᱨᱢᱤᱴᱟ᱾ ᱟᱪᱪᱷᱟ, ᱟᱨᱛᱷᱤᱠ ᱫᱤᱠ ᱫᱤᱭᱮ ᱛᱮ ᱟᱵᱚᱣᱟᱜ, ᱢᱟᱱᱮ, ᱱᱚᱣᱟ ᱥᱟᱢᱟᱡᱤᱠ ᱫᱤᱠ ᱫᱤᱭᱮ ᱛᱮ ᱥᱟᱵ ᱠᱟᱜ ᱢᱮ, ᱟᱵᱚ ᱱᱚᱣᱟ ᱨᱮ ᱱᱚᱝᱠᱟ ᱦᱚᱸ ᱧᱮᱞ ᱟᱠᱟᱱᱟ, ᱢᱟᱱᱮ, ᱯᱨᱮᱥᱴᱤᱡᱽ ᱨᱮᱱᱟᱜ ᱵᱮᱯᱟᱨ ᱢᱮᱱᱟᱜᱼᱟ᱾ ᱠᱩᱲᱤ ᱜᱤᱫᱽᱨᱟᱹᱭ ᱪᱟᱞᱟᱣ ᱮᱱᱟ ᱫᱤᱠᱩ ᱴᱷᱮᱡ, ᱢᱟᱱᱮ, ᱥᱚᱢᱟᱡᱽ ᱮ ᱰᱩᱵᱩᱡ ᱦᱚᱴᱚ ᱠᱟᱫᱟ, ᱜᱚ ᱵᱟᱵᱟᱣᱟᱜ ᱵᱚᱦᱚᱜ ᱮ ᱛᱤᱨᱩᱵ ᱠᱮᱫᱟ, ᱱᱚᱝᱠᱟᱱᱟᱜ ᱢᱤᱫᱴᱮᱱ ᱠᱟᱛᱷᱟ ᱨᱟᱠᱟᱵᱼᱟ᱾ ᱱᱚᱣᱟ ᱢᱤᱫᱴᱮᱱ ᱫᱤᱠ, ᱢᱮᱱᱠᱷᱟᱱ ᱟᱨᱛᱷᱤᱠ ᱫᱤᱠ ᱫᱤᱭᱮ ᱛᱮ ᱟᱵᱚᱣᱟᱜ ᱪᱮᱫ ᱠᱚ, ᱢᱟᱱᱮ, ᱟᱨᱚ ᱠᱷᱚᱛᱤ ᱦᱩᱭ ᱫᱟᱲᱮᱭᱟᱜᱼᱟ, ᱡᱮ ᱢᱤᱫᱴᱮᱱ ᱠᱩᱲᱤ ᱜᱤᱫᱽᱨᱟᱹ ᱡᱩᱫᱤ ᱮᱴᱟᱜ ᱡᱟᱹᱛᱤ ᱨᱮᱭ ᱪᱟᱞᱟᱜᱼᱟ? ᱤᱧ ᱫᱚ ᱵᱟᱹᱧ ᱥᱟᱯᱳᱨᱴ ᱮᱫᱟ ᱡᱮ ᱟᱵᱚᱨᱮᱱ ᱠᱩᱲᱤ ᱜᱤᱫᱽᱨᱟᱹ ᱠᱚ ᱥᱮᱱ ᱦᱚᱪᱚ, ᱮᱴᱟᱜ ᱡᱟᱹᱛᱤ ᱨᱮᱠᱚ ᱥᱮᱱ ᱦᱚᱪᱚ, ᱱᱚᱣᱟ ᱫᱚ ᱵᱟᱝ᱾ ᱢᱮᱱᱠᱷᱟᱱ ᱡᱩᱫᱤ ᱟᱵᱚ ᱴᱮᱠᱱᱤᱠᱮᱞᱤ ᱱᱚᱣᱟ ᱞᱟᱝ ᱜᱟᱞᱯᱟᱞ ᱢᱟᱨᱟᱣᱟ ᱡᱮ ᱟᱨᱛᱷᱤᱠ ᱫᱤᱠ ᱫᱤᱭᱮ ᱛᱮ ᱪᱮᱫ ᱠᱚᱭ ᱠᱷᱚᱛᱤ ᱫᱟᱲᱮᱭᱟᱜᱼᱟ? ᱟᱨᱛᱷᱤᱠ ᱢᱟᱱᱮ ᱪᱮᱫ ᱞᱮᱠᱟ? ᱟᱵᱚ ᱫᱚ ᱱᱤᱛᱚᱜ ᱢᱤᱫᱴᱟᱝ, ᱟᱵᱚ ᱵᱷᱟᱨᱚᱛ ᱫᱤᱥᱚᱢ ᱨᱮ ᱦᱤᱱᱫᱩᱠᱚᱨᱚᱱ ᱨᱮᱱᱟᱜ ᱢᱤᱫᱴᱟᱝ ᱯᱨᱚᱠᱨᱤᱭᱟ ᱟᱵᱚ ᱵᱷᱤᱛᱤᱨ ᱨᱮ, ᱢᱟᱱᱮ ᱟᱹᱫᱤᱵᱟᱹᱥᱤ ᱥᱟᱱᱛᱟᱲ ᱠᱚ ᱵᱷᱤᱛᱤᱨ ᱨᱮ ᱢᱤᱫᱴᱟᱝ ᱯᱨᱚᱥᱮᱥ ᱪᱟᱞᱟᱜ᱾ ᱯᱨᱚᱥᱮᱥ ᱪᱮᱫ ᱞᱮᱠᱟ? ᱡᱮᱢᱚᱱ ᱥᱟᱵ ᱠᱟᱜ ᱢᱮ, ᱤᱧ ᱵᱟᱵᱟᱭ ᱥᱮ ᱤᱧ ᱜᱚᱲᱚᱢ ᱦᱟᱲᱟᱢᱮ ᱛᱟᱦᱮᱸ ᱠᱟᱱᱟ᱾ ᱤᱧ ᱜᱚᱲᱚᱢ ᱦᱟᱲᱟᱢᱟᱜ ᱡᱟᱦᱟᱸ ᱦᱟᱥᱟ ᱡᱟᱭᱜᱟ, ᱚᱱᱟ ᱫᱚ ᱠᱤᱱᱛᱩ ᱤᱧ ᱵᱟᱵᱟ ᱛᱟᱠᱚ ᱠᱚ ᱧᱟᱢ ᱠᱟᱫᱟ, ᱢᱟᱱᱮ ᱠᱚᱲᱟ ᱵᱚᱝᱥᱚ ᱛᱮ᱾ ᱟᱵᱟᱨ ᱤᱧ ᱵᱟᱵᱟ ᱛᱟᱠᱚᱣᱟᱜ ᱡᱟᱦᱟᱸ ᱡᱟᱭᱜᱟ ᱡᱩᱢᱤ, ᱚᱱᱟ ᱟᱨᱚ ᱟᱞᱮ ᱠᱚᱲᱟ ᱵᱚᱝᱥᱚ ᱠᱚᱞᱮ ᱧᱟᱢᱟ᱾ ᱟᱵᱚ ᱥᱚᱢᱟᱡᱽ ᱨᱮᱫᱚ ᱦᱤᱱᱫᱩ ᱢᱮᱨᱮᱡᱽ ᱮᱠᱴ ᱫᱚ ᱵᱟᱭ ᱥᱟᱯᱳᱨᱴᱟ᱾ ᱟᱫᱚ ᱟᱵᱚᱣᱟᱜ ᱡᱟᱦᱟᱸ ᱯᱨᱚᱯᱟᱨᱴᱤ, ᱥᱚᱢᱯᱚᱛᱛᱤ ᱠᱷᱚᱱ ᱜᱮᱛᱚ ᱢᱮᱱ ᱠᱟᱹᱭᱡᱟᱹ ᱠᱷᱟᱹᱯᱟᱹᱨᱤ᱾ ᱱᱚᱜᱼᱚᱭ ᱡᱮ ᱜᱚᱡ ᱜᱚᱯᱚᱡ ᱛᱟᱯᱟᱢ ᱠᱷᱟᱹᱯᱟᱹᱨᱤ, ᱱᱚᱣᱟ ᱠᱤᱱᱛᱩ ᱢᱮᱱᱞᱤ ᱥᱚᱢᱯᱚᱛᱛᱤ ᱠᱷᱚᱱᱟᱜ ᱜᱮ ᱮᱦᱚᱵᱚᱜᱼᱟ᱾ ᱟᱵᱚᱣᱟᱜ ᱥᱳᱥᱟᱞ ᱨᱮᱫᱚ ᱠᱤᱱᱛᱩ ᱱᱚᱣᱟ ᱵᱟᱹᱱᱩᱜᱼᱟ᱾ ᱵᱟᱹᱱᱩᱜᱼᱟ ᱢᱟᱱᱮ ᱪᱮᱫ ᱞᱮᱠᱟ? ᱢᱤᱫᱴᱮᱱ ᱠᱩᱲᱤ ᱜᱤᱫᱽᱨᱟᱹ ᱡᱚᱠᱷᱚᱱ ᱟᱵᱚ ᱵᱚᱱ ᱡᱟᱶᱟᱭ ᱠᱟᱱᱟ ᱮᱴᱟᱜ ᱴᱷᱮᱱ, ᱩᱱᱤ ᱫᱚ ᱵᱟᱦᱟ ᱨᱮ, ᱥᱚᱨᱦᱟᱭ ᱨᱮ, ᱵᱤᱦᱟᱹ ᱵᱟᱯᱞᱟ ᱨᱮ ᱥᱮ ᱡᱟᱦᱟᱱᱟᱜ ᱟᱨᱦᱚᱸ ᱵᱚᱸᱜᱟ ᱵᱩᱨᱩ ᱠᱟᱹᱢᱤ ᱨᱮ ᱩᱱᱤ ᱫᱚ ᱢᱟᱹᱱ ᱟᱛᱮ ᱜᱮ, ᱢᱟᱱᱮ, ᱵᱟᱱᱟ ᱦᱚᱲ ᱥᱮ ᱩᱱᱠᱩ ᱯᱷᱮᱢᱮᱞᱤ ᱵᱚᱱ ᱱᱮᱣᱛᱟ ᱟᱹᱜᱩᱭᱮᱫ ᱠᱚᱣᱟ᱾ ᱥᱟᱶᱛᱮ ᱩᱱᱠᱩ ᱟᱵᱟᱨ ᱡᱟᱦᱟᱸ ᱛᱤᱱᱟᱹᱜ ᱢᱟᱹᱱ ᱮᱢᱚᱜ ᱫᱚᱨᱠᱟᱨ, ᱛᱟᱦᱮᱸ, ᱡᱚᱢ, ᱧᱩ, ᱞᱩᱜᱽᱲᱤ ᱞᱟᱯᱚ ᱥᱮ ᱟᱨᱦᱚᱸ ᱡᱟᱦᱟᱱᱟᱜ ᱠᱚ, ᱚᱱᱟ ᱟᱵᱚ ᱵᱚᱱ ᱮᱢᱟ ᱠᱚ ᱠᱟᱱ ᱛᱟᱦᱮᱸ ᱢᱟᱹᱱ ᱥᱟᱞᱟᱜ᱾ ᱢᱮᱱᱠᱷᱟᱱ ᱛᱤᱦᱤᱧ ᱜᱟᱯᱟ ᱫᱚ ᱱᱩᱠᱩ ᱱᱚᱣᱟ ᱡᱟᱦᱟᱸ ᱯᱨᱚᱯᱟᱨᱴᱤ ᱨᱮᱱᱟᱜ, ᱢᱟᱱᱮ, ᱱᱤᱛᱚᱜ ᱥᱚᱢᱯᱚᱛᱛᱤ ᱨᱮᱱᱟᱜ ᱡᱟᱦᱟᱸ ᱠᱟᱛᱷᱟ ᱨᱟᱠᱟᱵᱚᱜ ᱠᱟᱱᱟ, ᱱᱩᱠᱩ ᱱᱤᱛᱚᱜ ᱠᱚ ᱪᱮᱠᱟᱭᱟ ᱡᱮ ᱟᱞᱮ ᱫᱚ ᱥᱚᱢᱟᱱ ᱥᱚᱢᱯᱚᱛᱛᱤ ᱞᱮ ᱦᱟᱛᱟᱣᱟ ᱵᱟᱵᱟ᱾ ᱢᱤᱫᱴᱮᱱ ᱚᱲᱟᱜ ᱠᱟᱜᱼᱟᱭ ᱡᱩᱫᱤ ᱵᱟᱵᱟ, ᱵᱟᱨ ᱛᱟᱞᱟᱭ ᱚᱲᱟᱜ ᱠᱟᱜᱼᱟ, ᱢᱤᱫ ᱠᱚᱲᱟ ᱢᱤᱫ ᱠᱩᱲᱤ ᱜᱮᱭᱟ ᱠᱤᱱ, ᱛᱟᱦᱞᱮ ᱩᱱᱤ ᱠᱩᱲᱤ ᱰᱤᱢᱟᱱᱰᱟ ᱥᱮ ᱩᱱᱤ ᱠᱩᱲᱤ ᱨᱮᱱ ᱡᱟᱶᱟᱭᱮ ᱢᱮᱱᱟ ᱡᱮ ᱤᱧ ᱫᱚ ᱦᱳᱭ ᱪᱮᱛᱟᱱ ᱛᱟᱞᱟ ᱵᱟᱠᱷᱟᱡ ᱞᱟᱛᱟᱨ ᱛᱟᱞᱟ ᱤᱧ ᱱᱚᱣᱟ ᱚᱲᱟᱜ ᱨᱮᱱᱟᱜ ᱵᱷᱟᱜᱤᱧ ᱦᱟᱛᱟᱣᱟ, ᱟᱨ ᱵᱟᱝᱠᱷᱟᱱ ᱚᱱᱟ ᱨᱮᱱᱟᱜ ᱡᱟ ᱵᱷᱮᱞᱩᱭᱮᱥᱚᱱ ᱚᱱᱟ ᱠᱮᱥ ᱤᱧ ᱦᱟᱛᱟᱣᱟ᱾ ᱛᱚ ᱱᱚᱜᱼᱚᱭ ᱡᱮ ᱱᱚᱜᱼᱚ ᱱᱚᱝᱠᱟᱱ ᱢᱤᱫᱴᱮᱱ ᱟᱨᱛᱷᱤᱠ ᱯᱨᱚᱵᱞᱮᱢ, ᱱᱚᱣᱟ ᱫᱚ ᱠᱤᱱᱛᱩ ᱯᱨᱚᱪᱚᱱᱰᱚ ᱵᱷᱟᱵᱮ ᱢᱤᱫᱴᱮᱱ ᱥᱚᱢᱟᱡᱽ ᱨᱮ ᱵᱟᱹᱲᱤᱡ ᱚᱨᱥᱚᱝ ᱵᱚᱞᱚᱜ, ᱦᱚᱭᱛᱳ ᱫᱷᱤᱨᱮ ᱫᱷᱤᱨᱮ ᱵᱚᱞᱚᱜ ᱠᱟᱱᱟ᱾ ᱛᱤᱦᱤᱧ ᱜᱟᱯᱟ ᱢᱟ ᱥᱚᱨᱠᱟᱨᱤ ᱠᱷᱚᱱ ᱦᱚᱸ ᱟᱸᱡᱚᱢᱚᱜ ᱠᱟᱱᱟ, ᱥᱚᱨᱠᱟᱨ ᱦᱚᱸᱭ ᱥᱟᱨᱠᱩᱞᱟᱨ ᱟᱠᱟᱫᱼᱟ ᱡᱮ ᱠᱩᱲᱤ ᱜᱤᱫᱽᱨᱟᱹ ᱠᱚᱲᱟ ᱜᱤᱫᱽᱨᱟᱹ ᱥᱚᱢᱟᱱ ᱚᱝᱥᱚ ᱦᱟᱹᱴᱤᱧ ᱯᱮ᱾ ᱢᱮᱱᱠᱷᱟᱱ ᱟᱵᱚ ᱥᱚᱢᱟᱡᱽ ᱫᱚ ᱚᱱᱟ ᱫᱚ ᱵᱟᱹᱱᱩᱜᱼᱟ᱾ ᱟᱵᱚ ᱥᱚᱢᱟᱡᱽ ᱫᱚ ᱱᱚᱜᱼᱚᱭ ᱡᱮ ᱵᱟᱦᱟ ᱨᱮ, ᱥᱚᱨᱦᱟᱭ ᱨᱮ, ᱥᱮ ᱵᱚᱸᱜᱟ ᱵᱩᱨᱩ ᱨᱮ, ᱥᱮ ᱡᱟᱦᱟᱱᱟᱜ ᱨᱮᱜᱮ, ᱵᱤᱦᱟᱹ ᱨᱮ, ᱵᱟᱯᱞᱟ ᱨᱮ, ᱟᱵᱚ ᱢᱟᱹᱱ ᱟᱛᱮ ᱠᱩᱲᱤ ᱜᱤᱫᱽᱨᱟᱹ ᱵᱚᱱ ᱱᱮᱣᱛᱟ ᱟᱹᱜᱩᱭᱮᱫ ᱠᱚᱣᱟ, ᱵᱟᱨᱛᱮ ᱟᱹᱜᱩᱭᱮᱫ ᱠᱚᱣᱟ, ᱱᱚᱣᱟ ᱫᱚ ᱟᱹᱰᱤ ᱢᱟᱨᱟᱝ ᱢᱤᱫᱴᱟᱝ, ᱪᱮᱫ ᱠᱟᱧ ᱞᱟᱹᱭᱟ, ᱡᱮ ᱟᱵᱚ ᱥᱚᱢᱟᱡᱽ ᱨᱮᱱᱟᱜ ᱢᱤᱫᱴᱟᱝ ᱟᱹᱰᱤ ᱢᱟᱨᱟᱝ ᱥᱚᱢᱯᱚᱫ᱾ ᱢᱮᱱᱠᱷᱟᱱ ᱱᱚᱣᱟ ᱥᱚᱢᱯᱚᱫ ᱥᱮ ᱥᱚᱢᱯᱚᱛᱛᱤ ᱫᱚ ᱛᱮᱦᱮᱧ ᱟᱵᱚ ᱵᱚᱱ ᱥᱟᱦᱟᱜ ᱠᱟᱱᱟ, ᱜᱚᱵᱷᱢᱮᱱᱴ ᱛᱮ ᱦᱳᱠ ᱵᱟ ᱟᱵᱚ ᱟᱵᱚ ᱛᱮ ᱦᱳᱠ᱾ ᱥᱚᱨᱠᱟᱨ ᱢᱟᱭ ᱠᱷᱚᱡᱚᱜ ᱠᱟᱱ ᱱᱚᱣᱟ, ᱢᱮᱱᱠᱷᱟᱱ ᱟᱵᱚ ᱦᱚᱸ ᱛᱮᱦᱮᱧ ᱵᱟᱵᱚᱱ ᱠᱚᱨᱟᱣ ᱮᱫᱟ᱾ ᱢᱟᱱᱮ ᱵᱩᱡᱩᱜ ᱠᱟᱱᱟ ᱡᱮ ᱡᱩᱫᱤ ᱢᱤᱫᱴᱮᱱ ᱠᱩᱲᱤ ᱜᱤᱫᱽᱨᱟᱹ ᱟᱵᱚ ᱵᱚᱱ, ᱮᱴᱟᱜ ᱟᱵᱚᱣᱟᱜ ᱡᱟᱹᱛᱤ ᱠᱷᱚᱱ ᱮᱴᱟᱜ ᱡᱟᱹᱛᱤ ᱨᱮ ᱪᱟᱞᱟᱜ ᱠᱟᱱᱟ ᱟᱨ ᱩᱱᱤ ᱵᱚᱱ ᱵᱷᱟᱸᱰᱟᱱᱮ ᱠᱟᱱᱟ, ᱛᱟᱦᱞᱮ ᱟᱨᱛᱷᱤᱠ ᱫᱤᱠ ᱫᱤᱭᱮ ᱛᱮᱫᱚ ᱱᱤᱛ ᱫᱷᱟᱹᱨᱤᱡ ᱫᱚ ᱟᱵᱚᱣᱟᱜ ᱡᱟᱦᱟᱸ ᱥᱟᱶᱛᱟ ᱥᱚᱢᱟᱡᱽ ᱨᱮ ᱢᱮᱱᱟᱜᱼᱟ, ᱚᱱᱠᱟ ᱵᱷᱟᱵᱽᱛᱮ ᱠᱷᱚᱛᱤ ᱥᱮ ᱚᱱᱠᱟ ᱵᱷᱟᱵᱽᱛᱮ ᱦᱟᱹᱱᱤ ᱨᱮᱱᱟᱜ ᱫᱚ ᱩᱱᱟᱹᱜ ᱮᱠᱴᱟ ᱪᱟᱱᱥ ᱵᱟᱹᱱᱩᱜᱼᱟ᱾ ᱮᱴᱟᱜ ᱥᱮᱫ ᱡᱩᱫᱤ ᱟᱞᱟᱝ ᱞᱟᱝ ᱜᱟᱞᱢᱟᱨᱟᱣᱟ, ᱢᱤᱫᱴᱮᱱ ᱠᱚᱲᱟ ᱜᱤᱫᱽᱨᱟᱹ ᱡᱟᱦᱟᱸᱭ ᱫᱤᱠᱩ ᱠᱩᱲᱤ ᱜᱤᱫᱽᱨᱟᱹ ᱦᱟᱸᱜ ᱮ ᱵᱟᱯᱞᱟᱭᱮ ᱠᱟᱱᱟ, ᱮᱢᱱᱤ ᱵᱮᱠᱟᱨ ᱥᱮᱠᱟᱨ ᱜᱤᱫᱽᱨᱟᱹ ᱢᱟ ᱵᱟᱝ ᱠᱚ ᱵᱟᱯᱞᱟ ᱠᱚ, ᱟᱹᱰᱤ ᱠᱚᱢ, ᱡᱩᱫᱤ ᱠᱚ ᱵᱟᱯᱞᱟ ᱠᱚᱣᱟ ᱫᱩᱞᱟᱹᱲ ᱫᱩᱯᱞᱟᱹᱲ ᱠᱟᱛᱮᱫ ᱟᱹᱰᱤ ᱠᱚᱢ, ᱢᱮᱱᱠᱷᱟᱱ ᱮᱨᱮᱧᱡᱽ ᱢᱮᱨᱮᱡᱽ ᱠᱟᱛᱮᱫ ᱫᱚ ᱵᱟᱝ ᱦᱩᱭᱩᱜᱼᱟ᱾ ᱱᱤᱛ ᱫᱚ ᱵᱟᱝ ᱞᱮᱠᱟᱜᱮ᱾ ᱵᱟᱝ ᱞᱮᱠᱟᱜᱮ᱾ ᱢᱮᱱᱠᱷᱟᱱ ᱮᱨᱮᱧᱡᱽ ᱢᱮᱨᱮᱡᱽ ᱠᱟᱛᱮᱫ ᱛᱤᱦᱤᱧ ᱜᱟᱯᱟ ᱡᱟᱦᱟᱸ ᱧᱮᱞᱚᱜ ᱠᱟᱱᱟ, ᱥᱮ ᱠᱩᱥᱤ ᱠᱩᱯᱩᱥᱤ ᱠᱟᱛᱮ ᱟᱹᱠᱤᱱ ᱠᱤᱱ ᱠᱩᱯᱩᱥᱤ ᱠᱟᱱᱟ ᱟᱨ ᱠᱚ ᱵᱟᱯᱞᱟ ᱠᱟᱜ ᱠᱤᱱᱟ ᱟᱵᱚᱣᱟᱜ ᱥᱟᱶᱛᱟ ᱟᱹᱨᱤ ᱞᱮᱠᱟᱛᱮ, ᱚᱱᱟ ᱨᱮᱦᱚᱸ ᱧᱮᱞᱚᱜ ᱠᱟᱱᱟ ᱥᱮ ᱡᱚᱵᱚᱨ ᱜᱮ ᱵᱟᱯᱞᱟ ᱠᱮᱫᱮᱭᱟ ᱠᱚᱲᱟ, ᱢᱤᱫᱴᱮᱱ ᱠᱩᱲᱤ, ᱫᱤᱠᱩ ᱠᱩᱲᱤ ᱵᱟᱯᱞᱟ ᱠᱮᱫᱮᱭᱟ, ᱢᱮᱱᱠᱷᱟᱱ ᱯᱨᱚᱛᱤᱥᱴᱷᱤᱛᱚ ᱠᱚᱲᱟ ᱠᱟᱱᱟᱭ, ᱰᱟᱠᱛᱟᱨ ᱠᱟᱱᱟᱭ, ᱢᱟᱥᱴᱟᱨ ᱠᱟᱱᱟᱭ, ᱤᱧᱡᱤᱱᱤᱭᱟᱨ ᱠᱟᱱᱟᱭ, ᱥᱮ ᱮᱴᱟᱜ ᱟᱨᱚ ᱯᱨᱚᱯᱷᱮᱥᱚᱱ ᱨᱮ ᱢᱮᱱᱟᱭᱟ᱾ ᱩᱱᱤ ᱛᱚ ᱟᱵᱚᱨᱮᱱ ᱢᱤᱫᱴᱮᱱ ᱥᱚᱢᱯᱚᱫ ᱮ ᱛᱟᱦᱮᱸ ᱠᱟᱱᱟ, ᱢᱤᱫᱴᱮᱱ ᱠᱚᱲᱟ ᱡᱟᱦᱟᱸᱭ ᱫᱚ ᱨᱳᱡᱽᱜᱟᱨᱟᱭ, ᱟᱵᱚᱨᱮᱱ ᱥᱟᱶᱛᱟ ᱨᱮᱱ ᱢᱤᱫᱴᱮᱱ ᱠᱩᱲᱤ ᱜᱤᱫᱽᱨᱟᱹ ᱡᱩᱫᱤ ᱵᱟᱯᱞᱟ ᱠᱮᱭᱟ, ᱛᱟᱦᱞᱮ ᱟᱨ ᱢᱤᱫᱴᱮᱱ ᱜᱷᱟᱨᱚᱸᱡᱽ ᱫᱚᱭ ᱚᱸᱰᱮ ᱠᱷᱚᱱ ᱥᱟᱶᱟᱨ ᱠᱚᱜᱼᱟ, ᱟᱠᱚᱣᱟᱜ ᱜᱷᱟᱨᱚᱸᱡᱽ ᱥᱟᱶ ᱥᱟᱶᱛᱮ᱾ ᱱᱚᱝᱠᱟ ᱦᱚᱸ ᱧᱮᱞᱚᱜ ᱠᱟᱱᱟ ᱡᱮ ᱩᱱᱠᱩ ᱠᱚᱲᱟ ᱜᱤᱫᱽᱨᱟᱹ ᱵᱟᱯᱞᱟ ᱠᱟᱛᱮ ᱦᱟᱹᱱᱤ ᱫᱚ ᱜᱚ ᱵᱟᱵᱟ ᱫᱚ ᱦᱤᱲᱤᱧᱮᱫ ᱠᱚᱣᱟ, ᱵᱟᱹᱦᱩ ᱨᱮᱱ ᱡᱟᱦᱟᱸᱭ ᱠᱚ ᱠᱟᱱᱟ ᱠᱚ, ᱟᱡ ᱵᱟᱹᱦᱩ ᱨᱮᱱ ᱪᱷᱟᱹᱛᱤᱠ ᱨᱮᱱ ᱡᱟᱦᱟᱸᱭ, ᱩᱱᱠᱩ ᱥᱮᱫ ᱜᱮ ᱟᱫᱚᱭ ᱥᱮᱱ ᱵᱟᱥᱟᱜ ᱠᱟᱱᱟ, ᱚᱛᱷᱚᱪᱚ ᱪᱟᱹᱠᱨᱤᱭᱮᱫᱟ᱾ ᱱᱚᱣᱟ ᱨᱮ ᱟᱵᱚᱣᱟᱜ ᱠᱟᱥᱴ ᱥᱟᱨᱴᱤᱯᱷᱤᱠᱮᱴ ᱠᱚᱦᱚᱸᱭ ᱵᱮᱵᱚᱦᱟᱨ ᱮᱫᱟ᱾ ᱱᱚᱣᱟ ᱠᱚ ᱫᱤᱠ ᱚᱠᱟ ᱞᱮᱠᱟᱢ ᱧᱮᱞᱮᱜᱼᱟ? ᱱᱚᱣᱟ ᱫᱚ ᱥᱟᱹᱨᱤ ᱠᱟᱛᱷᱟ ᱢᱮᱱᱛᱮ ᱟᱨᱛᱷᱤᱠ ᱡᱟᱦᱟᱸ ᱠᱷᱚᱛᱤ, ᱚᱱᱟ ᱫᱚ ᱦᱟᱱᱟ ᱫᱚ ᱤᱧ ᱫᱚ ᱦᱟᱱᱟ ᱠᱩᱲᱤ ᱜᱤᱫᱽᱨᱟᱹ ᱠᱚᱣᱟᱜ ᱤᱧ ᱞᱟᱹᱭᱮᱫ ᱛᱟᱦᱮᱱᱟ᱾ ᱱᱤᱛᱚᱜ ᱡᱟᱦᱟᱸ ᱱᱚᱣᱟ ᱠᱚᱲᱟ ᱜᱤᱫᱽᱨᱟᱹ ᱡᱟᱦᱟᱸ ᱪᱷᱟᱹᱛᱤᱠ ᱠᱚ ᱟᱹᱜᱩᱭᱮᱫ ᱠᱚᱣᱟ, ᱱᱚᱣᱟ ᱨᱮ ᱤᱧᱟᱹᱜ ᱡᱟᱦᱟᱸ ᱢᱟᱱᱮ ᱚᱱᱩᱢᱟᱱ ᱟᱨ ᱥᱮ ᱤᱧᱟᱹᱜ ᱡᱟᱦᱟᱸ ᱩᱭᱦᱟᱹᱨ, ᱥᱟᱵ ᱠᱟᱜ ᱢᱮ ᱟᱵᱚᱨᱮᱱ ᱯᱨᱚᱛᱮᱠ ᱜᱚ ᱵᱟᱵᱟ ᱜᱮ, ᱡᱚᱛᱚ ᱦᱚᱲ ᱨᱮᱱ ᱜᱮ, ᱤᱧ ᱨᱮᱱ ᱦᱚᱸ, ᱟᱢ ᱨᱮᱱ ᱦᱚᱸ, ᱥᱮ ᱟᱵᱚ ᱥᱚᱢᱟᱡᱽ ᱨᱮᱱ ᱜᱮ, ᱡᱚᱛᱚ ᱦᱚᱲ ᱨᱮᱱ ᱜᱚ ᱵᱟᱵᱟ ᱜᱮᱠᱚ ᱠᱷᱚᱡᱚᱜᱼᱟ ᱡᱮ ᱤᱧ ᱨᱮᱱ ᱠᱚᱲᱟ ᱜᱤᱫᱽᱨᱟᱹ ᱚᱞ ᱯᱟᱲᱦᱟᱣ ᱥᱮᱬᱟ ᱠᱟᱛᱮ ᱯᱨᱚᱛᱤᱥᱴᱷᱤᱛᱚᱜ ᱢᱟ᱾ ᱢᱟᱱᱮ ᱤᱧ ᱦᱚᱭᱛᱳ ᱪᱟᱥᱵᱟᱥ ᱠᱟᱛᱮᱧ ᱟᱹᱥᱩᱞᱚᱜ ᱠᱟᱱᱟ, ᱤᱧ ᱨᱮᱱ ᱜᱤᱫᱽᱨᱟᱹ ᱜᱟᱯᱟ ᱚᱞ ᱯᱟᱲᱦᱟᱣ ᱥᱮᱬᱟ ᱠᱟᱛᱮ ᱦᱚᱭ ᱪᱟᱹᱠᱨᱤ ᱵᱟᱹᱠᱨᱤᱭᱟ, ᱠᱤᱝᱵᱟ ᱦᱚᱭᱛᱳ ᱤᱧ ᱡᱩᱫᱤ ᱰᱮ ᱞᱮᱵᱟᱨᱚᱜ ᱠᱟᱹᱱᱟᱹᱧ, ᱜᱟᱯᱟ ᱤᱧ ᱨᱮᱱ ᱜᱤᱫᱽᱨᱟᱹ ᱟᱞᱚᱭ ᱰᱮ ᱞᱮᱵᱟᱨ, ᱚᱱᱟ ᱫᱚ ᱡᱚᱛᱚ ᱦᱚᱲᱟᱜ ᱩᱭᱦᱟᱹᱨ ᱵᱷᱟᱵᱽᱱᱟ᱾ ᱟᱫᱚ ᱱᱩᱠᱩ ᱡᱟᱦᱟᱸᱭ ᱠᱚᱠᱚ ᱯᱨᱚᱛᱤᱥᱴᱷᱤᱛᱚ ᱠᱟᱛᱮ ᱪᱷᱟᱹᱛᱤᱠ ᱠᱚᱠᱚ ᱵᱟᱯᱞᱟᱭᱮᱫ ᱠᱚᱣᱟ ᱟᱨ ᱮᱴᱟᱜ ᱥᱮᱱ ᱠᱚ ᱥᱮᱱᱚᱜ ᱠᱟᱱᱟ, ᱩᱞᱴᱟᱹ ᱥᱮᱫ ᱧᱮᱞᱚᱜ ᱠᱟᱱᱟ, ᱱᱩᱠᱩ ᱨᱮᱱ ᱜᱚ ᱵᱟᱵᱟ ᱡᱟᱦᱟᱸᱭ ᱠᱚ ᱥᱮ ᱵᱚᱭᱦᱟ ᱢᱤᱥᱨᱟ ᱡᱟᱦᱟᱸᱭ ᱠᱚ ᱢᱮᱱᱟᱜ ᱠᱚᱣᱟ, ᱱᱩᱠᱩᱣᱟᱜ ᱡᱟᱦᱟᱸ ᱢᱟᱱᱮ ᱚᱱᱩᱢᱟᱱ ᱟᱭ ᱩᱢᱟᱹᱱ ᱥᱮ ᱠᱩᱠᱢᱩ ᱛᱟᱦᱮᱸ ᱠᱟᱱ ᱛᱟᱠᱚᱣᱟ ᱡᱮ ᱟᱞᱮᱨᱮᱱ ᱠᱚᱲᱟ ᱜᱤᱫᱽᱨᱟᱹ ᱥᱮ ᱟᱞᱮᱨᱮᱱ ᱫᱟᱫᱟ ᱥᱮ ᱟᱞᱮᱨᱮᱱ ᱵᱚᱭᱦᱟ ᱱᱚᱝᱠᱟ ᱢᱤᱫᱴᱮᱱ ᱰᱮᱵᱷᱞᱚᱯ ᱟᱭ, ᱢᱮᱱᱠᱷᱟᱱ ᱱᱩᱠᱩᱣᱟᱜ ᱡᱟᱦᱟᱸ ᱚᱱᱩᱢᱟᱱ ᱥᱮ ᱟᱭ ᱩᱢᱟᱹᱱ ᱥᱮ ᱩᱭᱦᱟᱹᱨ, ᱱᱚᱣᱟ ᱫᱚ ᱯᱩᱨᱟᱹᱴᱟᱭ ᱜᱮ ᱢᱟᱱᱮ ᱦᱟᱥᱟ ᱨᱮ ᱢᱮᱥᱟᱜ᱾ ᱫᱚᱥᱟᱨ ᱫᱚ ᱦᱩᱭᱩᱜ ᱠᱟᱱᱟ ᱪᱮᱫ ᱞᱮᱠᱟ, ᱡᱟᱦᱟᱸ ᱩᱱᱠᱩ ᱦᱚᱭᱛᱳ ᱢᱤᱱᱤᱢᱟᱢ ᱢᱤᱫᱴᱮᱱ ᱤᱭᱟᱹ ᱠᱚ ᱠᱷᱚᱡᱚᱜᱼᱟ, ᱥᱚᱯᱚᱦᱚᱫ᱾ ᱦᱚᱭᱛᱳ ᱴᱟᱠᱟ ᱯᱚᱭᱥᱟ ᱥᱚᱵ ᱥᱚᱢᱚᱭ ᱥᱚᱯᱚᱦᱚᱫ ᱵᱟᱝ ᱠᱚ ᱠᱷᱚᱡᱚᱜᱼᱟ, ᱢᱮᱱᱠᱷᱟᱱ ᱵᱩᱫᱽᱫᱷᱤ ᱡᱩᱠᱛᱤ ᱦᱚᱸ ᱥᱚᱯᱚᱦᱚᱫ ᱠᱚ ᱠᱷᱚᱡᱚᱜᱼᱟ᱾ ᱢᱮᱱᱠᱷᱟᱱ ᱚᱱᱟ ᱵᱩᱫᱽᱫᱷᱤ ᱡᱩᱠᱛᱤ ᱦᱚᱸ ᱠᱷᱚᱱ ᱦᱚᱸ ᱩᱱᱠᱩ ᱫᱚᱠᱚ ᱰᱤᱯᱨᱟᱭᱤᱵᱚᱜ ᱠᱟᱱᱟ᱾ ᱚᱱᱟ ᱫᱚ ᱵᱟᱝ, ᱩᱱᱠᱩ ᱥᱟᱶ ᱥᱟᱹᱜᱟᱹᱭ ᱜᱮ ᱵᱟᱭ ᱫᱚᱦᱚᱭᱮᱫᱟ᱾ ᱟᱫᱚ ᱱᱚᱜᱼᱚᱭ ᱡᱮ ᱵᱟᱭ ᱫᱚᱦᱚᱭᱮᱫᱟ, ᱱᱚᱣᱟ ᱫᱚ ᱢᱤᱫᱴᱮᱱ ᱥᱟᱢᱟᱡᱤᱠ ᱵᱷᱟᱵᱮ ᱟᱹᱰᱤ ᱢᱟᱨᱟᱝ ᱠᱷᱚᱛᱤ, ᱡᱟᱦᱟᱸ ᱠᱷᱚᱛᱤ ᱨᱮᱱᱟᱜ ᱠᱷᱚᱛᱤᱯᱩᱨᱚᱱ ᱫᱚ ᱢᱟᱱᱮ ᱮᱴᱟᱜ ᱦᱚᱲ ᱫᱚ ᱵᱟᱢ ᱢᱮᱴᱟᱣ ᱫᱟᱲᱮᱭᱟᱜᱼᱟ᱾ ᱩᱱᱠᱩᱣᱟᱜ ᱡᱟᱦᱟᱸ ᱟᱥᱟ, ᱩᱱᱠᱩᱣᱟᱜ ᱡᱟᱦᱟᱸ ᱩᱭᱦᱟᱹᱨ ᱥᱮ ᱟᱭ ᱩᱢᱟᱹᱱ ᱥᱮ ᱵᱤᱪᱟᱹᱨ ᱟᱪᱟᱨ, ᱚᱱᱟ ᱫᱚ ᱟᱢ ᱫᱚ ᱵᱟᱢ ᱯᱩᱨᱚᱱ ᱫᱟᱲᱮᱭᱟᱜ ᱛᱟᱠᱚᱣᱟ᱾ ᱩᱱᱤ ᱠᱚᱲᱟ ᱜᱤᱫᱽᱨᱟᱹᱭ ᱛᱟᱦᱮᱸ ᱞᱮᱱᱠᱷᱟᱱ ᱦᱚᱭᱛᱳ ᱠᱤᱪᱷᱩ ᱴᱟᱭ ᱯᱩᱨᱚᱱ ᱠᱮᱭᱟ, ᱢᱮᱱᱠᱷᱟᱱ ᱩᱱᱤ ᱢᱟᱭ ᱥᱟᱦᱟᱜ ᱠᱟᱱᱟ᱾ ᱥᱮᱥ ᱢᱮᱥ ᱨᱮ ᱱᱚᱜᱼᱚᱭ ᱛᱮᱦᱮᱧ ᱤᱧ ᱡᱟ ᱴᱟᱧ ᱚᱱᱩᱢᱟᱱᱟ, ᱟᱵᱚ ᱥᱚᱢᱟᱡᱽ ᱨᱮᱫᱚ ᱚᱱᱟ ᱡᱩᱫᱤᱭᱳ ᱪᱚᱞ ᱟᱹᱣᱨᱤ ᱦᱤᱡᱩᱜᱼᱟ, ᱢᱮᱱᱠᱷᱟᱱ ᱦᱟᱯᱮᱱ ᱫᱤᱱ ᱨᱮ ᱦᱚᱭᱛᱳ ᱱᱚᱣᱟ ᱪᱚᱞ ᱦᱮᱡ ᱫᱟᱲᱮᱭᱟᱜᱼᱟ᱾ ᱱᱚᱜᱼᱚ ᱱᱚᱝᱠᱟᱱ ᱠᱚᱴᱷᱮᱱ ᱛᱮᱦᱮᱧ ᱵᱨᱤᱫᱽᱫᱷᱟᱥᱨᱚᱢ ᱢᱮᱱᱛᱮ ᱡᱟᱦᱟᱸ ᱠᱚ ᱠᱚᱨᱟᱣ ᱟᱠᱟᱫᱟ, ᱟᱵᱚ ᱦᱚᱲ ᱦᱚᱸ ᱦᱚᱭᱛᱳᱢ ᱧᱮᱞ ᱠᱚᱣᱟ ᱚᱱᱟ ᱵᱨᱤᱫᱽᱫᱷᱟᱥᱨᱚᱢ ᱥᱮᱫ ᱜᱮ ᱢᱚᱦᱰᱟ ᱟᱵᱚ ᱜᱮᱵᱚᱱ ᱠᱟᱛᱮ᱾ ᱢᱟᱱᱮ ᱱᱚᱜᱼᱚᱭ ᱡᱮ ᱠᱚᱲᱟ ᱦᱚᱯᱚᱱ ᱡᱟᱦᱟᱸᱭ ᱥᱮᱱ ᱱᱟᱭ ᱪᱷᱟᱹᱛᱤᱠ ᱠᱩᱲᱤ ᱫᱚᱦᱚ ᱠᱟᱛᱮ, ᱦᱟᱱᱦᱟᱨ ᱦᱚᱧᱦᱟᱨ ᱥᱮ ᱱᱟᱹᱭᱦᱟᱹᱨ ᱨᱮᱜᱮ ᱛᱟᱦᱮᱸᱭᱮᱱᱟ, ᱱᱟᱹᱭᱦᱟᱹᱨ ᱥᱟᱶ ᱜᱮ ᱛᱟᱦᱮᱸᱭᱮᱱᱟ᱾ ᱮᱵᱟᱨ ᱩᱱᱠᱩ ᱨᱮᱱ ᱡᱟᱦᱟᱸᱭ ᱠᱚ ᱢᱮᱱᱟᱜ ᱠᱚᱣᱟ, ᱜᱮᱭᱟᱛᱤ ᱜᱩᱥᱴᱤ, ᱟᱛᱤᱭᱚ ᱥᱚᱡᱚᱱ, ᱱᱩᱠᱩ ᱫᱚ ᱠᱤᱱᱛᱩ ᱥᱚᱢᱟᱱ ᱢᱮᱱᱟᱜ ᱛᱮᱫᱚ ᱛᱤᱥ ᱦᱚᱸ ᱵᱟᱭ, ᱡᱟᱦᱟᱸ ᱛᱤᱱᱟᱹᱜ ᱜᱮᱵᱚᱱ ᱢᱮᱱ ᱦᱚᱪᱚ ᱥᱮ ᱡᱮ ᱡᱚᱛᱚ ᱦᱚᱲ ᱠᱚ ᱥᱚᱢᱟᱱ ᱜᱮᱭᱟ, ᱡᱚᱛᱚ ᱡᱟᱹᱛᱤ ᱦᱚᱲ ᱜᱮᱠᱚ ᱵᱟᱝ ᱠᱚ ᱡᱩᱫᱟᱹᱜᱼᱟ, ᱢᱚᱪᱟᱛᱮ ᱢᱮᱱᱚᱜᱼᱟ, ᱢᱮᱱᱠᱷᱟᱱ ᱵᱟᱥᱛᱚᱵ ᱯᱨᱤᱛᱷᱤᱵᱤ ᱨᱮ ᱫᱚ ᱱᱚᱣᱟ ᱫᱚ ᱟᱹᱰᱤ ᱢᱟᱨᱟᱝ ᱜᱮᱯ ᱢᱤᱫᱴᱮᱱ ᱢᱮᱱᱟᱜᱼᱟ᱾ ᱡᱟᱦᱟᱸ ᱛᱤᱱ ᱢᱟᱨᱟᱝ ᱜᱮᱢ ᱦᱩᱭᱮᱱ, ᱟᱢ ᱫᱚ ᱡᱩᱫᱟᱹ ᱢᱮᱫ ᱛᱮᱜᱮᱭ ᱧᱮᱞ ᱢᱮᱭᱟ᱾ ᱢᱟᱱᱮ ᱢᱩᱫᱽᱫᱟ ᱠᱟᱛᱷᱟ ᱡᱟᱦᱟᱸ ᱦᱩᱭᱩᱜ ᱠᱟᱱᱟ, ᱡᱟᱦᱟᱸ ᱦᱚᱛᱮᱡ ᱛᱮᱞᱟᱝ ᱟᱞᱟᱝ ᱞᱟᱝ ᱜᱟᱯᱟᱞᱢᱟᱨᱟᱜ ᱠᱟᱱ ᱛᱟᱦᱮᱸᱫ, ᱚᱱᱟ ᱫᱚ ᱦᱩᱭᱩᱜ ᱠᱟᱱᱟ ᱡᱮ ᱡᱚᱢ ᱡᱟᱹᱛᱤ ᱫᱚ ᱟᱵᱚ ᱥᱟᱱᱛᱟᱲ ᱡᱟᱹᱛᱤ ᱢᱩᱫᱽ ᱨᱮᱜᱮ ᱦᱩᱭᱩᱜᱼᱟ᱾ ᱫᱤᱠᱩ ᱥᱮ ᱪᱷᱟᱹᱛᱤᱠ ᱨᱮᱱ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱫᱚ ᱟᱵᱚ ᱵᱟᱵᱚᱱ ᱡᱚᱢ ᱡᱟᱹᱛᱤ ᱫᱟᱲᱮᱭᱟᱠᱚᱣᱟ᱾ ᱱᱚᱣᱟ ᱠᱚ ᱡᱟᱦᱟᱸᱭ ᱠᱚᱠᱚ ᱠᱚᱨᱟᱣᱮᱫᱼᱟ, ᱱᱩᱠᱩ ᱫᱚ ᱟᱵᱚᱣᱟᱜ ᱥᱟᱶᱛᱟ ᱵᱤᱨᱩᱫᱽ ᱨᱮᱠᱚ ᱠᱚᱨᱟᱣ ᱮᱫᱟ, ᱥᱟᱶᱛᱟ ᱵᱟᱹᱭᱨᱤ ᱞᱮᱠᱟ ᱠᱚ ᱠᱚᱨᱟᱣ ᱮᱫᱟ, ᱥᱮ ᱚᱠᱟ ᱞᱮᱠᱟᱢ ᱢᱮᱱ ᱦᱚᱪᱚᱭᱮᱫᱟ? ᱦᱮᱸ, ᱤᱧ ᱢᱟ ᱚᱱᱟ ᱢᱟᱧ ᱞᱟᱹᱭ ᱠᱮᱫᱟ ᱛᱚ, ᱡᱮ ᱱᱚᱣᱟ ᱨᱤᱞᱟᱹᱢᱟᱞᱟ ᱥᱟᱶᱛᱟ ᱛᱮᱦᱮᱧ ᱡᱟᱦᱟᱸ ᱛᱟᱦᱮᱸ ᱠᱟᱱ ᱛᱟᱵᱚᱱᱟ, ᱱᱚᱣᱟ ᱨᱤᱞᱟᱹᱢᱟᱞᱟ ᱥᱟᱶᱛᱟ ᱵᱟᱹᱭ ᱵᱟᱹᱭ ᱛᱮ ᱱᱩᱠᱩ ᱫᱚ ᱵᱚᱰᱮ ᱫᱟᱜ ᱠᱚ ᱫᱩᱞᱟᱜ ᱠᱟᱱᱟ ᱟᱨ ᱚᱱᱟ ᱥᱟᱶᱛᱟ ᱠᱚ ᱵᱚᱰᱮ ᱤᱫᱤᱭᱮᱫᱟ᱾ ᱟᱜᱟᱢ ᱫᱤᱱ ᱨᱮ ᱱᱚᱝᱠᱟ ᱦᱩᱭᱩᱜᱼᱟ ᱡᱮ, ᱢᱟᱱᱮ, ᱢᱤᱫᱴᱟᱝ ᱩᱫᱟᱦᱚᱨᱚᱱ ᱡᱩᱫᱤ ᱛᱤᱸᱜᱩᱜᱼᱟ, ᱦᱩᱴ, ᱱᱩᱭ ᱱᱚᱣᱟᱭ ᱠᱚᱨᱟᱣ ᱠᱟᱫᱟ, ᱤᱧ ᱠᱚᱨᱟᱣ ᱞᱮᱠᱷᱟᱱ ᱪᱤᱠᱟᱹᱜᱼᱟ? ᱢᱟᱱᱮ, ᱱᱚᱣᱟ ᱦᱩᱭ ᱫᱟᱲᱮᱭᱟᱜᱼᱟ᱾ ᱟᱫᱚ ᱵᱟᱝ ᱦᱩᱭᱩᱜ ᱜᱮ, ᱤᱧ ᱦᱚᱸ ᱢᱟᱨᱟᱝ ᱵᱩᱨᱩ ᱴᱷᱮᱱ ᱱᱮᱦᱚᱨᱚᱜᱼᱟ, ᱱᱚᱝᱠᱟᱱ ᱟᱞᱚ ᱦᱩᱭᱩᱜ ᱢᱟ᱾ ᱢᱮᱱᱠᱷᱟᱱ ᱱᱚᱣᱟ ᱠᱚ ᱡᱟᱦᱟᱸ ᱠᱚᱠᱚ ᱠᱚᱨᱟᱜ ᱠᱟᱱᱟ, ᱢᱟᱱᱮ, ᱟᱪᱠᱟ ᱱᱚᱣᱟ ᱵᱩᱨᱩ ᱢᱟᱜ ᱫᱷᱟᱥᱩᱲ ᱞᱮᱠᱟ ᱫᱚ ᱟᱨ ᱵᱟᱝ ᱫᱷᱟᱥᱩᱲᱚᱜᱼᱟ᱾ ᱢᱮᱱᱠᱷᱟᱱ ᱵᱟᱹᱭ ᱵᱟᱹᱭ ᱛᱮ, ᱵᱟᱹᱭ ᱵᱟᱹᱭ ᱛᱮ, ᱵᱟᱹᱭ ᱵᱟᱹᱭ ᱛᱮ, ᱵᱟᱹᱭ ᱵᱟᱹᱭ ᱛᱮ ᱚᱵᱚᱠᱠᱷᱚᱭ ᱫᱚ ᱦᱩᱭᱩᱜᱼᱟ᱾ ᱟᱨ ᱚᱱᱟ ᱚᱵᱚᱠᱠᱷᱚᱭ ᱨᱮᱱᱟᱜ ᱢᱤᱫᱴᱟᱝ ᱨᱩᱯ ᱟᱜᱟᱢᱤ ᱫᱤᱱ ᱫᱚ ᱦᱚᱭᱛᱳ ᱵᱤᱨᱟᱴ ᱢᱤᱫᱴᱟᱝ ᱠᱷᱚᱛᱤ ᱨᱮᱱᱟᱜ ᱥᱚᱢᱢᱩᱠᱷᱤᱱ ᱨᱮᱵᱚᱱ ᱦᱤᱡᱩᱜᱼᱟ᱾ ᱟᱨ ᱚᱱᱟ ᱠᱷᱚᱛᱤ ᱫᱚ ᱛᱤᱥ ᱦᱚᱸ ᱵᱟᱵᱚᱱ ᱯᱩᱨᱚᱱ ᱫᱟᱲᱮᱭᱟᱜᱼᱟ᱾ ᱟᱫᱚ ᱚᱱᱟ ᱫᱚ ᱛᱤᱦᱤᱧ ᱜᱟᱯᱟ ᱠᱷᱚᱱ ᱜᱮ ᱟᱵᱚ ᱥᱚᱱᱛᱚᱨᱚᱜ ᱵᱚᱱ ᱦᱩᱭᱩᱜᱼᱟ᱾ ᱟᱫᱚ ᱱᱚᱜᱼᱚ ᱱᱚᱣᱟ ᱠᱚ ᱡᱮ ᱱᱚᱜᱼᱚᱭ ᱡᱮ ᱵᱟᱹᱲᱤᱡ ᱦᱩᱭᱩᱜ ᱠᱟᱱᱟ, ᱱᱚᱜᱼᱚᱭ ᱵᱷᱮᱫᱟᱵᱷᱮᱫ ᱦᱩᱭᱩᱜ ᱠᱟᱱᱟ, ᱡᱚᱢ ᱡᱟᱹᱛᱤ ᱨᱮᱦᱚᱸ ᱢᱟᱱᱮ ᱮᱴᱟᱜ ᱨᱚᱠᱚᱢ ᱵᱷᱟᱵᱽ ᱛᱮᱠᱚ ᱱᱤᱛ ᱠᱚ ᱯᱨᱚᱡᱮᱠᱴ ᱮᱫᱟ ᱠᱚ, ᱪᱷᱟᱹᱛᱤᱠ ᱨᱮᱱ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱡᱚᱢ ᱡᱟᱹᱛᱤᱭᱮᱫ ᱠᱚᱣᱟ᱾ ᱱᱚᱜᱼᱚ ᱱᱚᱣᱟ ᱠᱚ ᱡᱟᱦᱟᱸ ᱵᱟᱹᱲᱤᱡ ᱦᱩᱭᱩᱜ ᱠᱟᱱᱟ, ᱱᱚᱣᱟ ᱚᱠᱟ ᱞᱮᱠᱟ ᱠᱟᱛᱮ ᱵᱚᱱ ᱴᱮᱠᱟᱣ ᱫᱟᱨᱟᱢᱟ? ᱟᱢᱟᱜ ᱫᱤᱥ ᱦᱩᱫᱤᱥ ᱛᱮ ᱪᱮᱫ ᱮ ᱢᱮᱱᱟ? ᱤᱧᱟᱹᱜ ᱫᱤᱥ ᱦᱩᱫᱤᱥ ᱛᱮᱫᱚ ᱱᱚᱣᱟᱭ ᱢᱮᱱᱟ, ᱟᱵᱚ ᱫᱚ ᱢᱮᱱᱞᱤ ᱟᱛᱳ ᱠᱮᱱᱫᱨᱤᱠ ᱜᱮ ᱟᱵᱚᱣᱟᱜ ᱱᱤᱛ ᱦᱟᱹᱵᱤᱡ ᱛᱮ ᱵᱚᱥᱚᱵᱟᱥ ᱫᱚ᱾ ᱡᱟᱦᱟᱸ ᱨᱮᱜᱮ ᱵᱚᱱ ᱛᱟᱦᱮᱱ, ᱟᱛᱳ ᱜᱮᱵᱚᱱ ᱠᱩᱥᱤᱭᱟᱜᱼᱟ, ᱟᱨ ᱟᱛᱳ ᱵᱮᱲᱦᱟᱭ ᱛᱮ ᱢᱟᱹᱡᱷᱤ ᱛᱷᱟᱱ, ᱡᱟᱦᱮᱨ ᱛᱷᱟᱱ ᱠᱚᱵᱚᱱ ᱠᱩᱥᱤᱭᱟᱜᱼᱟ᱾ ᱟᱫᱚ ᱢᱮᱱᱞᱤ ᱱᱩᱠᱩ ᱢᱟᱹᱡᱷᱤ ᱦᱚᱲ ᱠᱚ ᱡᱟᱦᱟᱸᱭ ᱠᱚ ᱢᱮᱱᱟᱜ ᱠᱚ ᱛᱟᱵᱚᱱᱟ, ᱢᱟᱹᱡᱷᱤ ᱦᱟᱲᱟᱢ, ᱱᱩᱠᱩ ᱢᱟᱹᱡᱷᱤ ᱦᱟᱲᱟᱢ ᱠᱚ ᱟᱨ ᱮᱠᱴᱩ ᱥᱳᱥᱟᱞ ᱮᱣᱟᱨᱱᱮᱥ ᱨᱮᱱᱟᱜ ᱫᱚᱨᱠᱟᱨ ᱢᱮᱱᱟᱜᱼᱟ᱾ ᱡᱮ ᱱᱤᱛᱚᱜ ᱢᱟ ᱫᱤᱱ ᱦᱚᱸ ᱯᱟᱞᱴᱟᱜ ᱠᱟᱱᱟ, ᱡᱩᱜᱽ ᱦᱚᱸ ᱵᱚᱫᱚᱞᱚᱜ ᱠᱟᱱᱟ, ᱚᱞ ᱯᱟᱲᱦᱟᱣ ᱵᱚᱱ ᱥᱮᱬᱟᱭᱮᱫᱟ, ᱫᱮᱥ ᱫᱤᱥᱚᱢ ᱥᱟᱞᱟᱜ ᱢᱤᱫᱴᱟᱝ ᱠᱷᱚᱵᱚᱨ ᱦᱚᱸᱵᱚᱱ ᱧᱟᱢ ᱮᱫᱟ, ᱥᱮ ᱯᱚᱨᱤᱵᱮᱥ ᱵᱚᱱ ᱧᱟᱢ ᱮᱫᱟ, ᱥᱮ ᱢᱮᱥᱟ ᱨᱮᱱᱟᱜ ᱵᱚᱱ ᱧᱟᱢ ᱮᱫᱟ, ᱥᱮ ᱨᱟᱡᱽᱱᱤᱛᱤ ᱚᱨᱛᱷᱚᱱᱤᱛᱤ ᱢᱤᱱᱤᱢᱟᱢ ᱵᱚᱱ ᱵᱩᱡᱽ ᱮᱫᱟ᱾ ᱟᱫᱚ ᱡᱚᱠᱷᱚᱱ ᱱᱚᱣᱟ ᱵᱚᱱ ᱵᱩᱡᱽ ᱮᱫᱟ, ᱛᱟᱦᱞᱮ ᱱᱩᱠᱩ ᱢᱟᱹᱡᱷᱤ ᱦᱟᱲᱟᱢ ᱠᱚᱣᱟᱜ ᱟᱸᱜᱤᱵᱷᱟᱨ ᱫᱚ ᱤᱧᱤᱧ ᱢᱚᱱᱮᱭᱟ ᱡᱮ ᱱᱚᱣᱟ ᱫᱚ ᱩᱱᱠᱩᱣᱟᱜ ᱜᱮ ᱵᱮᱥᱤ, ᱢᱟᱱᱮ ᱥᱚᱪᱮᱛᱚᱱ ᱦᱩᱭᱩᱜ ᱫᱚᱨᱠᱟᱨ᱾ ᱟᱨ ᱩᱱᱠᱩ ᱜᱮ ᱱᱚᱣᱟ ᱟᱸᱜᱤᱵᱷᱟᱨ ᱫᱚ ᱜᱚᱜ ᱟᱠᱚ ᱦᱩᱭᱩᱜ ᱫᱚᱨᱠᱟᱨ, ᱜᱚᱜ ᱫᱚᱨᱠᱟᱨ ᱛᱟᱠᱚ᱾ ᱛᱚᱵᱮ ᱢᱟᱹᱡᱷᱤ ᱵᱟᱵᱟ ᱠᱚ ᱦᱚᱭᱛᱳ ᱥᱮ ᱢᱟᱹᱡᱷᱤ ᱦᱟᱲᱟᱢ ᱠᱚ ᱱᱚᱣᱟ ᱦᱚᱸᱠᱚ ᱞᱟᱹᱭ ᱫᱟᱲᱮᱭᱟᱜᱼᱟ ᱡᱮ ᱟᱠᱚ ᱨᱮᱢᱟ ᱱᱚᱝᱠᱟᱱ ᱜᱷᱚᱴᱚᱱᱟ ᱢᱟ ᱵᱟᱝ ᱜᱷᱚᱴᱟᱜ ᱠᱟᱱ᱾ ᱵᱟᱡᱟᱨ ᱥᱟᱦᱟᱨ ᱡᱟᱦᱟᱸᱭ ᱯᱮ ᱥᱮᱱ ᱟᱠᱟᱱᱟ, ᱢᱮᱠᱥᱤᱢᱟᱢ ᱜᱮ ᱧᱮᱞᱚᱜᱼᱟ ᱱᱚᱣᱟ ᱫᱚ ᱵᱟᱡᱟᱨ ᱥᱟᱦᱟᱨ ᱠᱮᱱᱫᱨᱤᱠ ᱜᱮ ᱦᱩᱭᱩᱜ ᱠᱟᱱᱟ᱾ ᱟᱫᱚ ᱵᱟᱡᱟᱨ ᱥᱟᱦᱟᱨ ᱨᱮᱢᱟ ᱟᱯᱮ ᱪᱮᱫ ᱞᱮᱠᱟ ᱯᱮ ᱛᱟᱦᱮᱱ ᱵᱟᱯᱮ ᱛᱟᱦᱮᱱ, ᱟᱞᱮ ᱢᱟ ᱚᱱᱟ ᱢᱟ ᱵᱟᱞᱮ ᱵᱩᱡᱷᱟᱹᱣ ᱫᱟᱲᱮᱭᱟᱜᱼᱟ᱾ ᱢᱮᱱᱠᱷᱟᱱ ᱩᱱᱠᱩᱣᱟᱜ ᱦᱚᱸᱛᱚ ᱡᱟᱦᱟᱸᱭ ᱜᱮ ᱵᱟᱡᱟᱨ ᱥᱟᱦᱟᱨ ᱵᱚᱱ ᱦᱮᱡ ᱟᱠᱟᱱᱟ, ᱢᱤᱫ ᱫᱤᱱ ᱵᱟᱝ ᱢᱤᱫ ᱫᱤᱱ, ᱢᱤᱫᱴᱟᱝ ᱵᱟᱝ ᱢᱤᱫᱴᱟᱝ, ᱡᱟᱦᱟᱸ ᱨᱮ ᱵᱟᱝ ᱡᱟᱦᱟᱸ ᱨᱮ ᱟᱛᱳ ᱫᱚ ᱢᱮᱱᱟᱜ ᱛᱟᱵᱚᱱᱟ, ᱥᱮ ᱵᱷᱟᱹᱭ ᱵᱷᱟᱭᱟᱛ ᱠᱚ ᱢᱮᱱᱟᱜ ᱠᱚᱣᱟ᱾ ᱢᱮᱱᱠᱷᱟᱱ ᱩᱱᱠᱩ ᱚᱱᱟ ᱟᱛᱳ ᱠᱮᱱᱫᱨᱤᱠ ᱠᱷᱚᱱ ᱜᱮ ᱩᱱᱠᱩ ᱫᱚ ᱚᱱᱟ ᱫᱚ ᱥᱤᱠᱷᱱᱟᱹᱛ ᱠᱚ ᱨᱮᱱᱟᱜ ᱫᱚᱨᱠᱟᱨ ᱢᱮᱱᱟᱜᱼᱟ ᱢᱮᱱᱛᱮ ᱤᱧᱤᱧ ᱢᱚᱱᱮᱭᱟ᱾ ᱛᱤᱦᱤᱧ ᱞᱮᱠᱟ ᱫᱚ ᱢᱟ ᱮᱱᱠᱷᱟᱱ ᱟᱹᱰᱤ ᱟᱹᱰᱤ ᱜᱩᱱᱢᱟᱱ ᱢᱟᱱᱚᱛ ᱡᱚᱦᱟᱨ ᱟᱨ ᱥᱟᱨᱦᱟᱣ ᱜᱮ᱾ ᱢᱟ ᱮᱱᱠᱷᱟᱱ ᱡᱚᱦᱟᱨ ᱜᱮ᱾ ᱦᱮᱸ, ᱢᱟ ᱡᱚᱦᱟᱨ ᱜᱮ᱾